ᱡᱟᱦᱟᱸᱭ ᱞᱟᱹᱭᱛᱮ ᱛᱮᱦᱮᱧᱟᱜ ᱱᱚᱣᱟ ᱟᱠᱷᱲᱟ ᱢᱮᱱᱫᱚ ᱜᱩᱨᱤᱨᱟ ᱦᱮᱢᱵᱨᱚᱢ ᱨᱩᱥᱤᱠᱟ 83 ᱟᱱᱟᱜ ᱡᱟᱱᱟᱢ ᱢᱟᱦᱟ ᱟᱵᱚ ᱵᱚᱱ ᱢᱟᱱᱟᱣ ᱵᱚᱱ ᱵᱚᱲᱦᱮ ᱠᱟᱱᱟ᱾ ᱩᱱᱤ ᱜᱩᱨᱤᱨᱟᱢ ᱦᱮᱢᱵᱨᱚᱢᱟᱜ ᱥᱟᱶᱦᱮᱫ ᱤᱫᱤ ᱠᱟᱛᱮ ᱩᱱᱤᱭᱟᱜ ᱪᱟᱨᱪᱟᱣ ᱪᱮᱫ ᱞᱮᱠᱟ ᱛᱟᱦᱮᱸ ᱠᱟᱱᱟ, ᱩᱱᱤᱭᱟᱜ ᱥᱟᱶᱦᱮᱫ ᱨᱮᱱᱟᱜ ᱩᱭᱦᱟᱹᱨ ᱵᱷᱟᱵᱽᱱᱟ ᱫᱚ ᱪᱮᱫ ᱠᱟᱱᱟ, ᱚᱱᱟ ᱠᱚ ᱥᱟᱱᱟᱢᱟᱜ ᱛᱚᱡᱽᱵᱤᱡ ᱠᱟᱛᱮ ᱞᱟᱹᱭ ᱞᱟᱹᱜᱤᱫ ᱤᱧ ᱱᱮᱦᱚᱨᱚᱜ ᱠᱟᱱᱟ ᱛᱮᱦᱮᱧ ᱨᱮᱱ ᱯᱮᱲᱟ ᱢᱟᱱᱚᱛᱟᱱ ᱢᱚᱦᱟᱫᱮᱵ ᱦᱟᱸᱥᱫᱟ, ᱪᱟᱹᱛᱨᱤ ᱯᱩᱛᱨᱤ ᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ ᱴᱷᱮᱱ ᱟᱵᱚ ᱜᱩᱨᱤᱨᱟᱢ ᱦᱮᱢᱵᱨᱚᱢ ᱨᱩᱥᱤᱠᱟ ᱥᱟᱦᱤᱛᱛᱚ ᱵᱷᱟᱵᱽᱱᱟ ᱤᱫᱤ ᱠᱟᱛᱮ ᱜᱟᱞᱢᱟᱨᱟᱣ ᱵᱚᱱ ᱟᱸᱡᱚᱢᱟ᱾ ᱱᱤᱛ ᱫᱚ ᱢᱟᱱᱚᱛᱟᱱ ᱢᱚᱦᱟᱫᱮᱵ ᱦᱟᱸᱥᱫᱟ᱾ ᱢᱟᱱᱚᱛᱟᱱ ᱱᱚᱣᱟ ᱥᱟᱶᱦᱮᱫ ᱵᱟᱹᱭᱥᱤ ᱥᱮ ᱡᱩᱣᱟᱹᱱ ᱚᱱᱚᱞᱤᱭᱟᱹ ᱦᱮᱞᱢᱮᱞ ᱨᱮᱱ ᱱᱚᱣᱟ ᱟᱠᱷᱲᱟ ᱪᱟᱪᱞᱟᱣ ᱨᱮᱱ ᱵᱟᱹᱭᱥᱤ ᱜᱚᱢᱠᱮ, ᱢᱟᱨᱟᱝ ᱯᱮᱲᱟ, ᱯᱩᱨᱩᱫᱷᱩᱞ ᱚᱱᱚᱞᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱱᱚᱣᱟ ᱠᱷᱤᱨᱚᱴᱟᱲᱤ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱨᱮᱱ ᱯᱨᱚᱯᱷᱮᱥᱟᱨ ᱠᱚ, ᱥᱟᱱᱛᱟᱲᱤ ᱰᱤᱯᱟᱨᱴᱢᱮᱱᱴ ᱨᱮᱱ HOD ᱢᱟᱱᱚᱛᱟᱱ ᱨᱟᱢ ᱢᱟᱱᱰᱤ, ᱱᱚᱣᱟ ᱠᱚᱞᱮᱡᱽ ᱨᱮᱱ ᱥᱴᱟᱯ ᱠᱚ, ᱯᱨᱚᱯᱷᱮᱥᱟᱨ ᱠᱚ, ᱟᱨ ᱵᱷᱟᱨᱚᱛ ᱡᱟᱠᱟᱛ ᱚᱱᱚᱞᱤᱭᱟᱹ ᱜᱟᱶᱛᱟ, ᱥᱟᱱᱛᱟᱲᱤ ᱚᱱᱚᱞᱤᱭᱟᱹ ᱜᱟᱶᱛᱟ ᱨᱮᱱ ᱪᱟᱪᱟᱞᱟᱣ ᱠᱚ, ᱥᱩᱵᱩᱫᱷᱤᱭᱟᱹ ᱵᱚᱭᱦᱟ ᱢᱤᱥᱨᱟ ᱠᱚ, ᱚᱱᱚᱞᱤᱭᱟᱹ ᱚᱱᱚᱞᱤᱭᱟᱹ ᱠᱚ, ᱟᱨ ᱯᱮᱲᱟ ᱞᱮᱠᱟᱛᱮ ᱥᱮᱴᱮᱨ ᱟᱠᱟᱱ ᱟᱵᱚ ᱱᱚᱰᱮᱱ ᱟᱹᱰᱤ ᱢᱟᱱᱚᱛᱟᱱ ᱯᱚᱫᱽᱢᱚᱥᱨᱤ ᱠᱷᱮᱨᱣᱟᱞ ᱥᱚᱨᱮᱱ, ᱧᱩᱢ ᱩᱨᱩᱢ ᱚᱱᱚᱞᱤᱭᱟᱹ ᱢᱟᱱᱚᱛᱟᱱ ᱱᱤᱨᱚᱧᱡᱚᱱ ᱦᱟᱸᱥᱫᱟ, ᱟᱵᱚᱨᱮᱱ ᱟᱹᱰᱤ ᱧᱮᱯᱮᱞ ᱩᱯᱨᱩᱢ ᱮᱱᱟᱝ ᱨᱮᱱ ᱥᱟᱶᱦᱮᱫ ᱠᱟᱹᱢᱤᱭᱟᱹ, ᱞᱟᱠᱪᱟᱨ ᱟᱸᱫᱳᱲ ᱨᱮᱱ ᱢᱟᱱᱚᱛᱟᱱ ᱱᱚᱵᱤᱱ ᱵᱮᱥᱨᱟ, ᱟᱹᱰᱤ ᱧᱩᱛᱩᱢᱟᱱ ᱚᱱᱚᱞᱤᱭᱟᱹ ᱟᱨ ᱪᱮᱪᱮᱫᱤᱡ ᱢᱟᱱᱚᱛᱟᱱ ᱜᱳᱨᱟᱪᱟᱸᱫᱽ ᱢᱩᱨᱢᱩ, ᱟᱵᱚᱨᱮᱱ ᱢᱤᱫ ᱞᱚᱭᱟ ᱚᱱᱚᱞᱤᱭᱟᱹ ᱟᱨ ᱢᱤᱫᱴᱮᱱ ᱦᱩᱞᱜᱟᱹᱨᱤᱭᱟᱹ ᱢᱟᱱᱚᱛᱟᱱ ᱵᱤᱯᱞᱚᱵ ᱥᱚᱨᱮᱱ, ᱥᱟᱶᱛᱮ ᱢᱟᱹᱡᱷᱤ ᱯᱟᱨᱜᱟᱱᱟ ᱠᱚ ᱟᱨ ᱱᱚᱣᱟ ᱜᱟᱶᱛᱟ ᱨᱮᱱ ᱢᱟᱱᱚᱛᱟᱱ ᱥᱟᱥᱟᱯᱲᱟᱣᱤᱡ ᱥᱮ ᱥᱮᱠᱨᱮᱴᱟᱨᱤ ᱵᱚᱭᱦᱟ ᱫᱤᱭᱚᱯᱚᱫᱚ ᱦᱟᱸᱥᱫᱟ, ᱥᱟᱱᱟᱢ ᱠᱚ ᱜᱩᱱ ᱢᱟᱱᱟᱣ ᱡᱚᱦᱟᱨ ᱪᱟᱞ ᱟᱯᱮ ᱠᱟᱱᱟ᱾ ᱥᱟᱶᱛᱮ ᱚᱱᱤᱞ ᱠᱚᱭᱰᱟ ᱥᱟᱞᱟᱜ ᱟᱹᱰᱤ ᱫᱤᱱ ᱛᱟᱭᱱᱚᱢ ᱧᱟᱯᱟᱢ ᱦᱩᱭᱱᱟ, ᱩᱱᱤ ᱦᱚᱸ ᱡᱚᱦᱟᱨ᱾ ᱮᱛᱚᱦᱚᱵ ᱨᱮ ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱜᱚᱦᱤᱨᱟᱢ ᱦᱮᱢᱵᱨᱚᱢ ᱨᱩᱥᱤᱠᱟ ᱟᱜ ᱡᱟᱱᱟᱢ ᱢᱟᱦᱟ ᱢᱟᱦᱫᱮᱨ ᱛᱟᱦᱮᱸ ᱠᱟᱱᱟ 22 ᱡᱩᱞᱟᱭ᱾ ᱩᱱᱤᱭᱟᱜ ᱡᱟᱱᱟᱢ ᱢᱟᱦᱟ ᱫᱤᱥᱟᱹᱛᱮ ᱛᱮᱦᱮᱧ ᱡᱟᱦᱟᱸ ᱜᱟᱞᱢᱟᱨᱟᱣ ᱟᱠᱷᱲᱟ ᱥᱟᱯᱲᱟᱣ ᱟᱠᱟᱱ, ᱱᱚᱝᱠᱟᱱ ᱥᱟᱹᱜᱩᱱᱟᱱ ᱫᱤᱱ ᱨᱮ ᱩᱱᱤ ᱧᱩᱛᱩᱢ ᱛᱟᱦᱮᱸᱭᱮᱱᱟ ᱤᱧᱟᱹᱜ ᱚᱱᱛᱚᱨ ᱨᱮᱭᱟᱜ ᱢᱟᱱᱚᱛ ᱡᱚᱦᱟᱨ ᱟᱨ ᱜᱚᱰ᱾ ᱥᱩᱵᱩᱫᱤᱭᱟᱹ ᱠᱚ, 1955 ᱥᱟᱞ ᱨᱮᱭᱟᱜ ᱠᱟᱛᱷᱟ᱾ ᱵᱟᱸᱠᱩᱲᱟ ᱡᱮᱞᱟ ᱨᱮᱭᱟᱜ ᱥᱟᱨᱮᱝᱜᱟ ᱥᱩᱨ ᱠᱷᱚᱭᱮᱨ ᱯᱟᱦᱟᱲᱤ ᱞᱚᱠᱠᱷᱤ ᱢᱮᱞᱟ ᱨᱮ ᱯᱮᱭᱟ ᱠᱚᱲᱟ ᱜᱤᱫᱽᱨᱟᱹ ᱥᱮᱨᱮᱧ ᱥᱮᱨᱮᱧ ᱛᱮ ᱯᱩᱛᱷᱤ ᱠᱚ ᱟᱹᱠᱷᱨᱤᱧᱮᱫ ᱛᱟᱦᱮᱱᱟ᱾ ᱯᱩᱛᱷᱤ ᱨᱮᱭᱟᱜ ᱧᱩᱛᱩᱢ ᱫᱚ ᱥᱚᱲᱚᱢ ᱥᱟᱲᱟᱝ᱾ ᱚᱞ ᱟᱠᱟᱫᱟ ᱠᱚ ᱡᱷᱟᱯᱟᱱᱰᱤ ᱨᱮᱱ ᱜᱩᱨᱩᱫᱟᱥ ᱢᱩᱨᱢᱩ, ᱦᱤᱲᱵᱟᱸᱫᱽ ᱨᱮᱱ ᱥᱤᱥᱩᱨᱟᱢ ᱢᱟᱱᱰᱤ ᱟᱨ ᱢᱩᱥᱞᱟ ᱨᱮᱱ ᱜᱩᱦᱤᱨᱟᱢ ᱦᱮᱢᱵᱨᱚᱢ᱾ ᱡᱚᱛᱚ ᱜᱮ ᱠᱞᱟᱥ 6 ᱥᱮ 6 ᱪᱟᱱᱟᱪ ᱨᱮᱱ ᱯᱟᱹᱴᱷᱩᱣᱟᱹ᱾ ᱚᱱᱟ ᱵᱤᱫᱟᱹᱞ ᱫᱚ ᱱᱚᱝᱠᱟ ᱜᱮ ᱦᱟᱴ ᱯᱟᱛᱟ ᱪᱷᱟᱛᱟ ᱨᱮ ᱥᱮᱨᱮᱧ ᱥᱮᱨᱮᱧ ᱛᱮ ᱥᱟᱱᱛᱟᱲᱤ ᱯᱩᱛᱷᱤ ᱠᱚ ᱟᱹᱠᱷᱨᱤᱧ ᱦᱩᱭᱩᱜ ᱠᱟᱱ ᱛᱟᱦᱮᱱᱟ᱾ ᱛᱟᱭᱚᱢ ᱛᱮ ᱦᱟᱨᱟ ᱠᱟᱛᱮ ᱜᱩᱨᱩᱫᱟᱥ ᱢᱩᱨᱢᱩ ᱫᱚ ᱠᱷᱮᱨᱣᱟᱞ ᱡᱟᱨᱯᱟ ᱠᱷᱚᱵᱚᱨ ᱥᱟᱠᱟᱢ ᱨᱮᱱ ᱥᱟᱥᱟᱯᱲᱟᱣᱤᱡ ᱮ ᱦᱩᱭ ᱞᱮᱱᱟ ᱟᱨ ᱥᱤᱥᱩᱨᱟᱢ ᱢᱟᱱᱰᱤ ᱫᱚ ᱢᱤᱫ ᱚᱱᱚᱬᱦᱤᱭᱟᱹ᱾ ᱚᱱᱠᱟᱜᱮ ᱜᱩᱦᱤᱨᱟᱢ ᱦᱮᱢᱵᱨᱚᱢ ᱫᱚ ᱚᱱᱚᱬᱦᱤᱭᱟᱹ, ᱜᱟᱭᱱᱟᱦᱟᱨ ᱟᱨ ᱥᱮᱨᱮᱧ ᱠᱟᱹᱨᱤᱜᱚᱞ ᱞᱮᱠᱟᱛᱮ ᱫᱤᱥᱚᱢ ᱨᱮ ᱧᱩᱛᱩᱢ ᱮ ᱦᱟᱹᱨ ᱞᱮᱫᱟ᱾ ᱨᱩᱥᱤᱠᱟ ᱫᱚ ᱩᱱᱤᱭᱟᱜ ᱵᱟᱦᱱᱟ ᱧᱩᱛᱩᱢ ᱠᱟᱱᱟ᱾ ᱥᱠᱩᱞ ᱨᱮ ᱯᱟᱲᱦᱟᱜ ᱵᱤᱫᱟᱹᱞ ᱠᱷᱚᱱ ᱜᱮ ᱜᱩᱦᱤᱨᱟᱢ ᱦᱮᱢᱵᱨᱚᱢᱟᱜ ᱥᱟᱶᱦᱮᱫ ᱪᱟᱨᱪᱟ ᱨᱮᱭᱟᱜ ᱮᱛᱚᱦᱚᱵ ᱫᱚ᱾ ᱚᱱᱟ ᱵᱤᱫᱟᱹᱞ ᱢᱚᱥᱞᱮᱦᱟ ᱟᱹᱛᱩ ᱫᱚ ᱟᱹᱰᱤ ᱨᱟᱥᱤ ᱵᱟᱥᱛᱤ ᱟᱨ ᱮᱱᱮᱡ ᱥᱮᱨᱮᱧ ᱛᱮ ᱧᱩᱛᱩᱢᱟᱱ ᱟᱹᱛᱩ ᱛᱟᱦᱮᱸ ᱠᱟᱱᱟ᱾ ᱟᱹᱛᱩ ᱨᱮ ᱟᱭᱢᱟ ᱡᱟᱹᱞᱤᱭᱟᱹ ᱜᱷᱟᱨᱚᱸᱡᱽ ᱨᱮᱱ ᱦᱚᱲ ᱠᱚ ᱛᱟᱦᱮᱸ ᱠᱟᱱᱟ᱾ ᱡᱚᱛᱚ ᱦᱚᱲ ᱜᱮ ᱥᱟᱱᱛᱟᱲᱤ ᱛᱮᱠᱚ ᱨᱚᱲᱟ᱾ ᱡᱟᱹᱞᱤᱭᱟᱹ ᱠᱚᱲᱟ ᱠᱚ ᱛᱤᱨᱭᱳ ᱠᱚ ᱚᱨᱚᱝᱟ, ᱵᱟᱱᱟᱢ ᱠᱚ ᱨᱮᱛᱟᱭᱟ᱾ ᱡᱚᱛᱚ ᱥᱮᱱ ᱛᱮ ᱯᱷᱟᱹᱫᱽᱢᱤ ᱠᱚ ᱛᱟᱦᱮᱸ ᱠᱟᱱᱟ ᱚᱱᱟ ᱟᱹᱛᱩ ᱨᱮᱱ ᱦᱚᱲ᱾ ᱠᱩᱲᱤ ᱠᱚᱦᱚᱸ ᱟᱠᱷᱲᱟ ᱨᱮ ᱮᱱᱮᱡ ᱠᱚ ᱥᱟᱵᱚᱜ ᱠᱟᱱ ᱛᱟᱦᱮᱱᱟ ᱡᱟᱹᱞᱤᱭᱟᱹ ᱠᱚ᱾ ᱚᱱᱟ ᱞᱮᱠᱟᱨᱮ ᱜᱩᱦᱤᱨᱟᱢ ᱦᱮᱢᱵᱨᱚᱢ ᱫᱚ ᱜᱤᱫᱽᱨᱟᱹ ᱩᱢᱮᱨ ᱠᱷᱚᱱ ᱜᱮ ᱫᱚᱝ, ᱞᱟᱜᱽᱬᱮ, ᱵᱟᱦᱟ, ᱠᱟᱨᱟᱢ, ᱫᱟᱸᱥᱟᱭ, ᱥᱚᱦᱨᱟᱭ ᱮᱢᱟᱱ ᱦᱚᱲ ᱦᱚᱯᱚᱱᱟᱜ ᱥᱮᱨᱮᱧ ᱟᱹᱰᱤ ᱢᱚᱡᱽ ᱚᱠᱚᱡ ᱛᱮᱭ ᱪᱮᱫ ᱞᱮᱫᱟ᱾ ᱟᱨ ᱩᱱᱤᱭᱟᱜ ᱨᱟᱦᱟ ᱫᱚ ᱛᱤᱨᱭᱳ ᱞᱮᱠᱟ ᱟᱹᱰᱤ ᱞᱤᱴᱷᱩᱨ ᱨᱟᱣᱟᱜ ᱠᱟᱱ ᱛᱟᱦᱮᱱᱟ᱾ ᱮᱠᱮᱱ ᱥᱮᱨᱮᱧ ᱫᱚ ᱵᱟᱝ, ᱛᱩᱢᱫᱟᱹᱜ, ᱴᱟᱢᱟᱠ, ᱛᱤᱨᱭᱳ, ᱵᱟᱱᱟᱢ ᱨᱮᱱ ᱦᱚᱸ ᱚᱱᱟ ᱴᱚᱴᱷᱟ ᱨᱮᱱ ᱢᱤᱫ ᱥᱚᱨᱮᱥ ᱠᱟᱹᱨᱤᱜᱚᱨ ᱞᱮᱠᱟᱛᱮ ᱩᱯᱨᱩᱢ ᱞᱮᱱᱟ᱾ ᱚᱱᱟ ᱞᱮᱠᱟᱨᱮ ᱩᱱᱤᱭᱟᱜ ᱧᱩᱛᱩᱢ ᱥᱟᱶᱛᱮ ᱨᱩᱥᱤᱠᱟ ᱵᱟᱦᱱᱟ ᱫᱚ ᱟᱹᱰᱤ ᱡᱚᱛᱷᱟᱛ ᱜᱮ ᱛᱟᱦᱮᱸ ᱠᱟᱱᱟ᱾ ᱢᱩᱥᱞᱟᱹ ᱨᱮᱭᱟᱜ ᱟᱨ ᱢᱤᱫ ᱧᱩᱢᱟᱱᱟᱜ ᱩᱱᱩᱨᱩᱢ ᱫᱚ ᱛᱟᱦᱮᱸ ᱠᱟᱱᱟ ᱜᱟᱭᱟᱱ ᱪᱟᱨᱪᱟᱣ᱾ ᱚᱱᱟ ᱵᱤᱫᱟᱹᱞ ᱢᱟᱱᱰᱤ ᱠᱤᱥᱟᱹᱬ ᱠᱤᱥᱠᱩ ᱨᱟᱯᱟᱡᱽ ᱜᱟᱭᱟᱱ ᱯᱩᱛᱷᱤ ᱫᱚ ᱜᱚᱴᱟ ᱜᱮ ᱩᱫᱩᱜᱚᱜ ᱠᱟᱱ ᱛᱟᱦᱮᱱᱟ᱾ ᱚᱱᱚᱞᱤᱭᱟᱹ ᱫᱚ ᱚᱠᱚᱭ ᱪᱚᱝ ᱴᱷᱤᱠ ᱵᱟᱰᱟᱭ ᱵᱟᱹᱱᱩᱜᱼᱟ᱾ ᱢᱩᱥᱞᱟᱹ ᱟᱛᱳ ᱨᱮᱱ ᱚᱱᱟ ᱠᱚᱲᱟ ᱠᱩᱲᱤ ᱠᱚ ᱚᱱᱟ ᱜᱟᱭᱟᱱ ᱠᱚ ᱩᱫᱩᱜ ᱮᱫ ᱛᱟᱦᱮᱱᱟ᱾ ᱜᱩᱦᱤᱨᱟᱢ ᱦᱮᱢᱵᱨᱚᱢ ᱫᱚ ᱠᱩᱲᱤ ᱦᱚᱯᱚᱱᱟᱜ ᱪᱚᱨᱤᱛ ᱨᱮ ᱜᱟᱭᱟᱱᱮᱫ ᱛᱟᱦᱮᱱᱟ᱾ ᱜᱟᱭᱟᱱ ᱥᱴᱮᱡᱽ ᱨᱮ ᱟᱫᱚᱢ ᱡᱚᱠᱷᱮᱡ ᱫᱚ ᱡᱩᱨᱤ ᱠᱩᱲᱤᱭᱟᱜ ᱮᱱᱮᱡ ᱥᱮᱨᱮᱧ, ᱟᱨᱦᱚᱸ ᱟᱫᱚᱢ ᱡᱚᱠᱷᱮᱡ ᱫᱚ ᱢᱤᱫ ᱦᱚᱲᱟᱜ ᱮᱥᱠᱟᱨ ᱮᱱᱮᱡ ᱥᱮᱨᱮᱧ ᱪᱟᱹᱞᱩ ᱛᱟᱦᱮᱸ ᱠᱟᱱᱟ᱾ ᱜᱩᱦᱤᱨᱟᱢ ᱦᱮᱢᱵᱨᱚᱢ ᱫᱚ ᱠᱩᱲᱤ ᱦᱚᱯᱚᱱᱟᱜ ᱥᱟᱡᱽ ᱛᱮ ᱥᱟᱡᱟᱣ ᱠᱟᱛᱮ, ᱦᱤᱞᱤ ᱦᱮᱨᱢᱮᱫ ᱠᱟᱛᱮ ᱟᱨ ᱛᱤᱨᱮ ᱨᱩᱢᱟᱹᱞ ᱟᱛᱮ ᱥᱴᱮᱡᱽ ᱨᱮ ᱮᱱᱮᱡ ᱮᱫ ᱛᱟᱦᱮᱱᱟ, ᱱᱮᱛᱟᱨ ᱨᱮᱱ ᱚᱨᱠᱮᱥᱴᱨᱟ ᱥᱤᱞᱯᱤ ᱞᱮᱠᱟ᱾ ᱩᱱᱤᱭᱟᱜ ᱢᱤᱫᱴᱮᱱ ᱥᱮᱨᱮᱧ ᱫᱚ ᱱᱚᱝᱠᱟ ᱛᱟᱦᱮᱸ ᱠᱟᱱᱟ: ᱜᱟᱛᱮ ᱠᱩᱲᱤ ᱪᱟᱹᱞ ᱛᱮ ᱫᱟᱜ ᱞᱩᱧ ᱫᱩᱠᱟᱹᱱᱟ, ᱯᱮᱲᱟ ᱠᱚᱲᱟ ᱠᱚᱠᱚ ᱩᱭᱩᱝᱤᱧ ᱠᱟᱱ᱾ ᱫᱮ ᱦᱤᱡᱩᱜ ᱯᱮ ᱯᱮᱲᱟ, ᱫᱮ ᱥᱮᱴᱮᱨᱚᱜ, ᱨᱚᱲ ᱞᱟᱸᱫᱟ ᱠᱟᱛᱮ ᱜᱮ ᱨᱩᱣᱟᱹᱲ ᱪᱟᱞᱟᱜ ᱯᱮ᱾ ᱫᱚᱝ ᱥᱮᱨᱮᱧ᱾ ᱛᱚ ᱩᱱᱤᱭᱟᱜ ᱱᱚᱝᱠᱟᱱ ᱥᱮᱨᱮᱧ ᱟᱨ ᱞᱮᱵᱮᱞ ᱠᱚᱫᱚ ᱦᱤᱞᱟᱹᱣ ᱧᱮᱞᱛᱮ ᱧᱮᱧᱮᱞᱤᱭᱟᱹ ᱠᱚ ᱚᱱᱟ ᱵᱤᱫᱟᱹᱞ ᱠᱚ ᱢᱩᱦᱱᱤ ᱩᱛᱟᱹᱨᱚᱜ ᱠᱟᱱ ᱛᱟᱦᱮᱱᱟ᱾ ᱡᱚᱛᱚ ᱥᱮᱫ ᱠᱷᱚᱱ ᱛᱤ ᱛᱷᱟᱭᱚ ᱛᱮ ᱟᱠᱷᱲᱟ ᱫᱩᱞᱫᱩᱞᱟᱹᱣ ᱠᱟᱱ ᱛᱟᱦᱮᱱᱟ᱾ ᱜᱩᱦᱤᱨᱟᱢ ᱦᱮᱢᱵᱨᱚᱢᱟᱜ ᱩᱢᱮᱨ ᱩᱱ ᱫᱚ 15᱾ ᱚᱱᱟ ᱵᱤᱫᱟᱹᱞ ᱨᱮᱜᱮ ᱥᱚᱲᱚᱢ ᱥᱟᱲᱟᱝ, ᱢᱮᱱᱫᱚ 1955 ᱡᱟᱦᱟᱸ ᱪᱷᱟᱯᱟ ᱥᱚᱫᱚᱨ ᱞᱮᱱ, ᱚᱱᱟ ᱯᱩᱛᱷᱤ ᱨᱮ ᱟᱭᱟᱜ ᱥᱮᱨᱮᱧ ᱠᱚ ᱪᱷᱟᱯᱟ ᱥᱚᱫᱚᱨ ᱞᱮᱱᱟ᱾ ᱚᱱᱟ ᱛᱟᱭᱚᱢ ᱦᱟᱨᱟᱫᱷᱚᱱ ᱦᱮᱢᱵᱨᱚᱢᱟᱜ ᱟᱹᱭᱩᱨ ᱛᱮ ᱵᱟᱸᱠᱩᱲᱟ ᱠᱷᱚᱱ ᱠᱷᱮᱨᱣᱟᱞ ᱟᱲᱟᱝ, ᱢᱮᱱᱫᱚ 1958 ᱥᱟᱞ ᱨᱮ ᱢᱤᱫ ᱪᱟᱸᱫᱚᱠᱤᱭᱟᱹ ᱥᱟᱶᱦᱮᱫ ᱥᱟᱠᱟᱢ ᱪᱷᱟᱯᱟ ᱥᱚᱫᱚᱨᱚᱜ ᱠᱟᱱ ᱛᱟᱦᱮᱱᱟ᱾ ᱚᱱᱟ ᱨᱮᱱ ᱥᱟᱥᱟᱯᱲᱟᱣᱤᱡ ᱫᱚ ᱟᱹᱰᱤ ᱢᱟᱱᱚᱛᱟᱱ ᱵᱷᱚᱵᱚᱛᱳᱥ ᱥᱚᱨᱮᱱ, ᱮᱰᱵᱷᱳᱠᱮᱴ, ᱵᱟᱸᱠᱩᱲᱟ, ᱟᱨ ᱜᱚᱲᱚ ᱥᱟᱥᱟᱯᱲᱟᱣᱤᱡ ᱫᱚ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ᱾ ᱮᱛᱚᱦᱚᱵ ᱠᱷᱚᱱ ᱚᱱᱟ ᱯᱚᱛᱨᱤᱠᱟ ᱠᱚᱢᱤᱴᱤ ᱨᱮᱱ ᱨᱟᱹᱥᱤᱭᱟᱹᱭ ᱛᱟᱦᱮᱸ ᱠᱟᱱᱟ ᱜᱩᱦᱤᱨᱟᱢ ᱦᱮᱢᱵᱨᱚᱢ ᱨᱩᱥᱤᱠᱟ᱾ ᱮᱛᱚᱦᱚᱵ ᱞᱮᱠᱷᱟ ᱨᱮ ᱩᱱᱤᱭᱟᱜ ᱢᱤᱫᱴᱮᱱ ᱚᱱᱚᱬᱦᱮ ᱪᱷᱟᱯᱟ ᱥᱚᱫᱚᱨ ᱞᱮᱱᱟ᱾ ᱧᱩᱛᱩᱢ ᱫᱚ ᱠᱩᱢᱟᱹᱝ ᱚᱲᱟᱜ᱾ ᱚᱱᱟ ᱨᱮᱭᱟᱜ ᱵᱟᱨ ᱯᱮᱭᱟ ᱜᱟᱱ ᱛᱷᱟᱨ ᱫᱚ ᱱᱚᱝᱠᱟ᱾ ᱦᱚᱯᱚᱱ ᱢᱟᱹᱭ, ᱵᱟᱝ, ᱦᱚᱯᱚᱱ ᱦᱚᱯᱚᱱ ᱠᱩᱢᱟᱹᱝ ᱡᱟᱞᱮ ᱫᱩᱣᱟᱹᱨ, ᱚᱠᱚᱭ ᱚᱰᱚᱝ ᱵᱚᱞᱚᱱ, ᱚᱠᱚᱭ ᱴᱩᱣᱟᱹᱨ, ᱤᱧ ᱜᱮ ᱚᱵᱷᱟᱜᱤᱭᱟᱹ ᱴᱩᱣᱟᱹᱨ ᱦᱚᱯᱚᱱ, ᱱᱚᱣᱟ ᱚᱲᱟᱜ ᱨᱤᱧ ᱚᱰᱚᱝ ᱵᱚᱞᱚᱱ᱾ ᱠᱩᱢᱟᱹᱝ ᱚᱲᱟᱜ ᱨᱮᱭᱟᱜ ᱴᱟᱴᱤ ᱥᱤᱞᱯᱤᱧ, ᱤᱧᱤᱧ ᱞᱟᱴᱟᱜᱟ, ᱤᱧᱤᱧ ᱡᱷᱤᱡ ᱥᱤᱧ, ᱚᱠᱚᱭ ᱵᱮᱱᱟᱣᱟᱹᱧᱟ ᱱᱟᱯᱟᱭ ᱚᱲᱟᱜ, ᱢᱚᱱᱮ ᱢᱚᱱᱮ ᱛᱤᱧ ᱨᱚᱯᱚᱲ ᱵᱟᱲᱟ᱾ ᱱᱚᱣᱟ ᱫᱚ ᱪᱷᱟᱯᱟ ᱞᱮᱱᱟ 1958 ᱥᱟᱞ ᱨᱮ᱾ ᱚᱰᱚᱠ ᱞᱮᱱ ᱨᱮ ᱠᱩᱢᱟᱹᱝ ᱚᱲᱟᱜ, ᱵᱟᱹᱱᱩᱜ ᱟᱱᱟᱜ ᱛᱟᱹᱠᱤᱡ ᱛᱚᱦᱚᱫ ᱦᱟᱲᱟᱜ, ᱠᱩᱢᱟᱹᱝ ᱚᱲᱟᱜ ᱨᱮ ᱥᱚᱸᱜᱮ ᱠᱟᱛᱮ, ᱢᱮᱱᱟᱢ ᱛᱤᱧᱟᱹ ᱪᱟᱸᱫᱚ ᱟᱢ ᱜᱮ ᱜᱟᱛᱮ᱾ ᱨᱮᱸᱜᱮᱡ ᱱᱟᱪᱟᱨ ᱦᱚᱲᱟᱜ ᱫᱚᱥᱟ ᱜᱮ ᱚᱱᱚᱬᱦᱤᱭᱟᱹ ᱱᱚᱰᱮ ᱫᱚ ᱥᱟᱵ ᱨᱟᱠᱟᱵ ᱠᱟᱫᱟ᱾ ᱤᱥᱠᱩᱞ ᱨᱮ ᱯᱟᱲᱦᱟᱜ ᱵᱤᱫᱟᱹᱞ ᱠᱷᱚᱱ ᱜᱮ ᱜᱩᱦᱤᱨᱟᱢ ᱦᱮᱢᱵᱨᱚᱢ ᱨᱩᱥᱤᱠᱟᱣᱟᱜ ᱚᱱᱚᱬᱦᱮ ᱫᱚ ᱦᱚᱲ ᱥᱚᱢᱵᱟᱫ ᱯᱚᱛᱨᱤᱠᱟ ᱨᱮ ᱪᱷᱟᱯᱟ ᱞᱮᱱᱟ, ᱡᱟᱦᱟᱸ ᱫᱚ ᱥᱟᱱᱛᱟᱲ ᱯᱚᱨᱜᱟᱱᱟ ᱫᱮᱣᱜᱷᱚᱨ ᱠᱷᱚᱱ ᱩᱪᱷᱟᱹᱱᱚᱜ ᱠᱟᱱ ᱛᱟᱦᱮᱸᱫ᱾ ᱥᱟᱥᱟᱯᱲᱟᱣᱤᱡ ᱫᱚ ᱰᱚᱢᱚᱱ ᱥᱟᱦᱩ ᱥᱚᱢᱤᱨ᱾ ᱚᱱᱟᱨᱮ ᱜᱟᱱᱫᱷᱤ ᱵᱟᱵᱟ ᱧᱩᱛᱩᱢ ᱛᱮ ᱢᱤᱫᱴᱟᱝ ᱚᱱᱚᱬᱦᱮ ᱪᱷᱟᱯᱟ ᱞᱮᱱ ᱛᱟᱭᱟ᱾ ᱡᱚᱦᱟᱨ ᱜᱟᱱᱫᱷᱤ ᱵᱟᱵᱟ, ᱛᱟᱦᱮᱸ ᱠᱟᱱᱟᱢ ᱟᱢᱜᱮ ᱧᱩᱛᱟᱹᱛ ᱫᱤᱥᱚᱢ ᱨᱮᱱ ᱡᱩᱞᱩᱜ ᱵᱟᱹᱛᱤ᱾ ᱦᱟᱨᱠᱮᱛ ᱥᱟᱥᱮᱛ ᱥᱟᱱᱟᱢ ᱫᱮᱭᱟ ᱚᱴᱚ ᱞᱮᱫᱟᱢ, ᱟᱞᱟᱭ ᱠᱟᱛᱮ ᱟᱢᱟᱜ ᱦᱚᱲᱢᱚ ᱡᱟᱹᱛᱤ᱾ ᱟᱹᱰᱤ ᱢᱟᱨᱟᱝ ᱚᱱᱚᱬᱦᱮ, ᱢᱩᱪᱟᱹᱫ ᱫᱚ ᱱᱚᱝᱠᱟ: ᱟᱢᱤᱧ ᱫᱤᱥᱟᱹ ᱢᱮᱭᱟ, ᱢᱮᱱᱟᱹᱧ ᱢᱮᱱᱟᱢ ᱜᱮᱭᱟ, ᱡᱟᱹᱱᱤᱡ ᱚᱠᱟ ᱥᱮᱱᱮᱢ ᱦᱤᱨᱤᱭᱮᱫᱟ, ᱟᱸᱡᱚᱢ ᱞᱮᱠᱟ ᱥᱟᱹᱨᱤ ᱚᱛᱮ ᱜᱷᱟᱹᱲᱤ ᱜᱷᱟᱹᱲᱤ ᱚᱦᱤᱝᱥᱟ ᱨᱟᱹᱲ ᱛᱮᱢ ᱦᱚᱦᱚᱭᱮᱫᱟ᱾ ᱚᱱᱠᱟᱜᱮ ᱟᱨᱦᱚᱸ ᱟᱭᱢᱟ ᱥᱮᱨᱮᱧ ᱟᱨ ᱚᱱᱚᱬᱦᱮ ᱨᱩᱥᱤᱠᱟ ᱫᱚ ᱫᱤᱥᱚᱢ ᱨᱮᱱ ᱵᱤᱨ ᱵᱟᱱᱴᱟ ᱠᱚ ᱫᱤᱥᱟᱹ ᱠᱟᱛᱮ ᱮ ᱜᱟᱵ ᱜᱟᱵᱟᱱ ᱞᱮᱫ ᱛᱟᱦᱮᱱᱟ᱾ ᱡᱮᱞᱮᱠᱟ ᱜᱟᱱᱫᱷᱤ, ᱥᱩᱵᱷᱟᱥ, ᱯᱮᱴᱮᱞ, ᱱᱤᱛᱤᱱ, ᱵᱤᱱᱚᱭ, ᱵᱟᱫᱚᱥ, ᱫᱤᱱᱮᱞ, ᱡᱚᱛᱤᱱ, ᱧᱩᱢ ᱨᱮ ᱟᱨᱦᱚᱸ ᱥᱤᱫᱩ ᱠᱟᱹᱱᱦᱩ, ᱵᱟᱝ ᱠᱚ ᱨᱮᱵᱮᱱ ᱟᱠᱟᱱ ᱚᱫᱷᱤᱱ, ᱯᱨᱤᱛᱤᱞᱚᱛᱟ, ᱢᱟᱛᱚᱝᱜᱤᱱᱤ, ᱵᱤᱡᱚᱭ ᱞᱚᱠᱠᱷᱤ, ᱥᱚᱨᱳᱡᱤᱱᱤ, ᱠᱩᱲᱤ ᱠᱚᱣᱟᱜ ᱞᱚᱞᱚ ᱢᱟᱭᱟᱢ ᱵᱟᱝ ᱥᱮ ᱠᱚᱢᱟ ᱟᱨᱫᱟᱢᱟᱱᱤ᱾ ᱜᱩᱦᱤᱨᱟᱢ ᱦᱮᱢᱵᱨᱚᱢ ᱨᱩᱥᱤᱠᱟ ᱫᱚ ᱮᱱᱮ ᱜᱮ ᱥᱠᱩᱞ ᱯᱷᱟᱭᱱᱟᱞ ᱵᱤᱰᱟᱹᱣ ᱮ ᱯᱟᱥ ᱠᱟᱫᱟ᱾ ᱦᱚᱲ ᱥᱚᱢᱵᱟᱫ ᱯᱚᱛᱨᱤᱠᱟ ᱨᱮᱭᱟᱜ ᱥᱟᱨᱟᱫᱤᱱ ᱫᱤᱱ ᱞᱮᱠᱷᱟ 1964 ᱥᱟᱞ ᱨᱮ ᱪᱷᱟᱯᱟ ᱥᱚᱫᱚᱨ ᱮᱱᱟ᱾ ᱦᱚᱲ ᱥᱚᱢᱵᱟᱫ ᱚᱱᱟ ᱵᱷᱤᱛᱟᱹᱨ ᱥᱮᱨᱢᱟ ᱨᱮ ᱵᱟᱨᱭᱟ ᱠᱷᱟᱥ ᱞᱮᱠᱷᱟ ᱩᱪᱷᱟᱹᱱᱚᱜ ᱠᱟᱱ ᱛᱟᱦᱮᱸᱫ, ᱢᱤᱫᱴᱮᱱ ᱫᱚ 15 ᱟᱜᱚᱥᱴ ᱯᱷᱩᱨᱜᱟᱹᱞ ᱢᱟᱦᱟ ᱟᱨ ᱢᱤᱫᱴᱮᱱ ᱫᱚ 26 ᱥᱮ 26, ᱡᱟᱦᱟᱸ ᱫᱚ ᱫᱤᱥᱩᱣᱟᱹᱨᱤ ᱨᱟᱡᱽ ᱢᱟᱦᱟ᱾ ᱚᱱᱟᱜᱮ ᱵᱟᱨᱭᱟ ᱨᱮ ᱩᱱᱤᱭᱟᱜ ᱚᱱᱟ ᱵᱤᱫᱟᱹᱞ ᱨᱮ ᱚᱱᱚᱬᱦᱮ ᱪᱷᱟᱯᱟ ᱥᱚᱫᱚᱨ ᱞᱮᱱᱟ, ᱚᱱᱚᱬᱦᱮ ᱞᱮᱠᱷᱟ, ᱯᱟᱹᱦᱤᱞ ᱩᱛᱟᱹᱨ ᱥᱯᱮᱥᱟᱞ ᱤᱥᱩ ᱚᱱᱚᱬᱦᱮ ᱞᱮᱠᱷᱟ 1964᱾ ᱚᱱᱚᱬᱦᱮ ᱨᱮᱭᱟᱜ ᱧᱩᱛᱩᱢ ᱫᱚ ᱯᱮᱨᱚᱝ ᱡᱷᱟᱱᱰᱤ᱾ ᱚᱱᱟ ᱨᱮᱭᱟᱜ ᱵᱟᱨᱭᱟ ᱜᱟᱱ ᱯᱚᱫ ᱫᱚ ᱱᱚᱝᱠᱟ᱾ ᱯᱮᱨᱚᱝ ᱡᱷᱟᱱᱰᱤ ᱢᱮᱱᱛᱮ ᱫᱚ ᱪᱤᱨ, ᱡᱟᱹᱛᱤᱭᱟᱹᱨᱤ ᱪᱤᱨ᱾ ᱧᱮᱞ ᱢᱤᱧ ᱯᱩᱨᱩᱵ ᱯᱚᱪᱷᱤᱢ ᱩᱛᱛᱚᱨ ᱫᱚᱠᱷᱤᱱ, ᱥᱟᱹᱲᱤᱢ ᱪᱮᱛᱟᱱ ᱨᱮ ᱦᱤᱯᱤᱲ ᱦᱤᱯᱤᱲ, ᱢᱟ ᱛᱟᱦᱮᱱ ᱢᱮ ᱱᱚᱝᱠᱟ ᱜᱮ ᱡᱟᱣ ᱫᱤᱱ, ᱡᱚᱦᱟᱨ ᱡᱚᱦᱟᱨ ᱮ ᱯᱮᱨᱚᱝ ᱡᱷᱟᱱᱰᱤ᱾ ᱫᱟᱲᱮᱭᱟᱱᱟᱢ ᱟᱢ ᱫᱚ ᱟᱹᱰᱤ, ᱩᱢᱩᱞᱮᱫ ᱞᱮᱢ ᱨᱮᱸᱜᱮᱡ ᱨᱟᱜᱟᱪᱟᱨ ᱱᱟᱹᱰᱤ᱾ ᱱᱚᱝᱠᱟ ᱟᱹᱰᱤ ᱡᱮᱞᱮᱧᱟ ᱚᱱᱟ ᱚᱱᱚᱬᱦᱮ᱾ ᱱᱚᱝᱠᱟ ᱠᱟᱛᱮ ᱚᱱᱚᱬᱦᱤᱭᱟᱹ ᱛᱩᱦᱤᱨᱟᱢ ᱦᱮᱢᱵᱨᱚᱢ ᱨᱩᱥᱤᱠᱟ ᱚᱞ ᱫᱚ ᱵᱟᱝᱞᱟ, ᱵᱤᱦᱟᱨ ᱟᱨ ᱟᱭᱢᱟ ᱨᱮ ᱟᱭᱢᱟ ᱥᱟᱶᱦᱮᱫ ᱥᱟᱠᱟᱢ ᱨᱮ ᱩᱪᱷᱟᱹᱱᱚᱜ ᱮᱦᱚᱵ ᱮᱱᱟ᱾ ᱚᱱᱟ ᱠᱚ ᱢᱩᱫᱽᱨᱮ ᱧᱩᱢᱟᱱᱟᱜ ᱥᱟᱶᱦᱮᱫ ᱥᱟᱠᱟᱢ ᱠᱚᱫᱚ ᱦᱩᱭᱩᱜ ᱠᱟᱱᱟ ᱦᱚᱲ ᱥᱚᱝᱵᱟᱫ, ᱠᱷᱮᱨᱣᱟᱞ ᱟᱲᱟᱝ, ᱯᱚᱪᱷᱤᱢ ᱵᱟᱝᱞᱟ, ᱥᱩᱥᱟᱹᱨ ᱰᱟᱦᱟᱨ, ᱛᱮᱛᱨᱮ, ᱡᱤᱨᱤᱦᱤᱨᱤ, ᱛᱟᱯᱟᱱ ᱫᱟᱜ, ᱨᱟᱹᱞᱤ, ᱡᱩᱢᱤᱫ ᱫᱟᱲᱮ, ᱦᱩᱫᱤᱥ, ᱦᱚᱲ ᱟᱲᱟᱝ, ᱟᱦᱞᱟ, ᱟᱨᱛᱟᱜᱚᱱ, ᱥᱤᱵᱤᱞ ᱥᱟᱸᱫᱮᱥ, ᱥᱤᱨᱤ, ᱥᱤᱸᱜᱟᱹᱲ ᱥᱟᱠᱣᱟ, ᱯᱚᱴᱚᱢᱠᱤᱭᱟᱹ, ᱠᱩᱦᱩ, ᱛᱚᱣᱟ ᱫᱟᱨᱮ, ᱞᱤᱴᱟᱹ, ᱵᱤᱸᱫᱤ ᱥᱩᱛᱟᱹᱢ, ᱞᱩᱜᱩ ᱞᱩᱢᱟᱹᱝ, ᱨᱩᱥᱤᱠᱟ ᱟᱲᱟᱝ ᱟᱨᱦᱚᱸ ᱟᱭᱢᱟ᱾ ᱯᱩᱛᱷᱤ ᱞᱮᱠᱟᱛᱮ ᱫᱚ ᱵᱟᱨᱭᱟ ᱥᱩᱢᱩᱝ ᱩᱪᱷᱟᱹᱱ ᱞᱮᱱ ᱛᱟᱭᱟ᱾ ᱢᱤᱫᱴᱮᱱ ᱫᱚ ᱥᱮᱛᱟᱜ ᱥᱟᱸᱫᱮᱥ 1963 ᱟᱨ ᱢᱤᱫᱴᱮᱱ ᱫᱚ ᱫᱷᱩᱲᱤ ᱫᱷᱟᱹᱨᱛᱤ 1972᱾ ᱵᱟᱱᱟᱨ ᱜᱮ ᱥᱮᱨᱮᱧ ᱟᱨ ᱚᱱᱚᱬᱦᱮ ᱨᱮᱭᱟᱜ ᱛᱩᱱᱩᱢᱟᱹᱞ ᱠᱟᱱᱟ᱾ ᱱᱚᱣᱟ ᱵᱮᱜᱚᱨ ᱟᱭᱢᱟ ᱚᱱᱚᱬᱦᱮ ᱯᱩᱛᱷᱤ ᱟᱭᱟᱜ ᱥᱟᱯᱲᱟᱣ ᱨᱮ ᱛᱟᱦᱮᱸ ᱠᱟᱱᱟ, ᱢᱮᱱᱠᱷᱟᱱ ᱯᱚᱭᱥᱟ ᱠᱟᱹᱣᱰᱤ ᱵᱟᱝᱛᱮ ᱚᱱᱟ ᱠᱚᱫᱚ ᱵᱟᱭ ᱪᱷᱟᱯᱟ ᱥᱚᱫᱚᱨ ᱫᱟᱲᱮᱭᱟᱫᱟ᱾ ᱚᱱᱟ ᱠᱚ ᱢᱩᱫᱽᱨᱮ ᱧᱩᱛᱩᱢᱟᱱᱟᱜ ᱫᱚ ᱦᱩᱭᱩᱜ ᱠᱟᱱᱟ ᱵᱟᱦᱟ ᱵᱟᱨᱱᱤ, ᱵᱤᱨᱟᱹᱫ ᱵᱟᱨᱱᱤ, ᱨᱩᱵᱚᱠ ᱨᱟᱹᱞᱤ, ᱥᱮᱨᱮ, ᱵᱚᱠ ᱵᱟᱦᱟ, ᱥᱮᱯᱮᱧ ᱥᱟᱦᱟ, ᱯᱟᱹᱨᱥᱤ ᱯᱚᱛᱟᱢ, ᱠᱤᱭᱟᱹ ᱠᱟᱫᱟᱢ, ᱟᱢᱟᱜ ᱟᱹᱨᱥᱤ, ᱠᱩᱨᱥᱮ ᱠᱟᱱᱟ, ᱟᱨᱦᱚᱸ ᱮᱢᱟᱱ᱾ ᱚᱱᱟ ᱵᱮᱜᱚᱨ ᱩᱱᱤ ᱫᱚ ᱛᱩᱞᱟᱹᱡᱚᱠᱷᱟ ᱧᱩᱛᱩᱢ ᱛᱮ ᱢᱤᱫᱴᱮᱱ ᱥᱮᱨᱢᱟᱠᱤᱭᱟᱹ ᱥᱟᱶᱦᱮᱫ ᱥᱟᱠᱟᱢ ᱦᱚᱸ ᱩᱪᱷᱟᱹᱱ ᱮ ᱮᱦᱚᱵ ᱞᱮᱫᱟ 1997 ᱠᱷᱚᱱ 98 ᱟᱨ 1999 ᱠᱷᱚᱱ 2004 ᱥᱟᱯᱲᱟᱣ ᱞᱮᱫ ᱛᱟᱦᱮᱱᱟ᱾ ᱚᱱᱟ ᱨᱮᱫᱚ ᱟᱭᱟᱜ ᱥᱮᱨᱮᱧ ᱟᱨ ᱚᱱᱚᱬᱦᱮ ᱨᱮᱭᱟᱜ ᱜᱮ ᱛᱚᱡᱽᱵᱤᱡ ᱠᱚ ᱛᱟᱦᱮᱱ ᱠᱟᱱ ᱛᱟᱦᱮᱱᱟ᱾ ᱚᱱᱚᱬᱦᱤᱭᱟᱹ ᱛᱩᱠᱟᱹᱨᱟᱢ ᱦᱮᱢᱵᱨᱚᱢᱟᱜ ᱟᱭᱢᱟ ᱚᱱᱚᱬᱦᱮ ᱨᱮ ᱥᱚᱢᱟᱡᱽ ᱫᱩᱞᱟᱹᱲ ᱨᱮᱭᱟᱜ ᱠᱟᱛᱷᱟ ᱡᱷᱟᱞᱠᱟᱣ ᱨᱟᱠᱟᱵ ᱠᱟᱱᱟ᱾ ᱚᱠᱟ ᱴᱷᱮᱱ ᱫᱚ ᱱᱟᱜᱟᱢ ᱨᱮᱭᱟᱜ ᱠᱟᱛᱷᱟ, ᱵᱤᱨ ᱵᱟᱱᱴᱟ ᱟᱨ ᱦᱩᱞᱜᱟᱹᱨᱤᱭᱟᱹ ᱠᱚᱣᱟᱜ ᱠᱟᱛᱷᱟ, ᱟᱨ ᱚᱠᱟ ᱴᱷᱮᱱ ᱫᱚ ᱚᱱᱚᱞᱤᱭᱟᱹ, ᱚᱱᱚᱬᱦᱤᱭᱟᱹ ᱟᱨ ᱥᱚᱢᱟᱡᱽ ᱥᱩᱥᱟᱹᱨᱤᱭᱟᱹ ᱠᱚ ᱫᱤᱥᱟᱹ ᱠᱟᱛᱮ ᱜᱩᱱᱢᱟᱱᱟᱱ ᱥᱟᱞᱟᱜ ᱮ ᱜᱟᱜ ᱜᱟᱵᱟᱱ ᱟᱠᱟᱫᱟ᱾ ᱩᱱᱤ ᱫᱚ ᱩᱫᱟᱹ ᱫᱟᱸᱜᱟᱲ ᱚᱱᱚᱬᱦᱮ ᱨᱮ ᱱᱚᱝᱠᱟᱭ ᱚᱞ ᱟᱠᱟᱫᱟ, ᱚᱠᱟ ᱥᱮᱫ ᱮᱢ ᱥᱮᱱᱚᱜ ᱞᱟᱹᱜᱤᱫ ᱮᱦᱚᱵᱚᱜᱼᱟ ᱨᱩᱸᱰᱟᱹ? ᱥᱮᱱᱚᱜ ᱠᱷᱟᱱᱮᱢ ᱥᱮᱱᱚᱜ ᱢᱮ ᱫᱩ, ᱚᱱᱮ ᱢᱮᱞᱟ ᱴᱟᱺᱰᱤ᱾ ᱥᱮᱱᱚᱜ ᱠᱷᱟᱱᱮᱢ ᱥᱮᱱᱚᱜ ᱢᱮ ᱫᱩ, ᱚᱱᱮ ᱢᱮᱞᱟ ᱴᱟᱺᱰᱤ᱾ ᱤᱧ ᱫᱚ ᱤᱠᱷᱟᱹᱧ ᱨᱩᱣᱟᱹᱲ ᱠᱟᱱᱟ ᱪᱟᱸᱫᱽ ᱵᱷᱟᱭᱨᱚ ᱯᱟᱸᱡᱟ᱾ ᱚᱠᱟᱨᱮ ᱠᱤᱱ ᱫᱷᱟᱝᱮᱱ ᱛᱟᱞᱮ ᱥᱤᱫᱩ ᱠᱟᱹᱱᱦᱩ ᱨᱟᱡᱟ? ᱚᱱᱟ ᱦᱚᱨ ᱨᱮᱧ ᱧᱟᱯᱟᱢ ᱜᱮᱭᱟ ᱛᱤᱞᱠᱟᱹ ᱢᱩᱨᱢᱩ ᱥᱚᱸᱜᱮ, ᱧᱮᱯᱮᱞ ᱠᱟᱛᱮ ᱛᱟᱲᱟᱢᱟᱹᱧ ᱦᱟᱸᱜ ᱵᱤᱨᱥᱟᱹ ᱢᱩᱱᱰᱟᱹ ᱧᱟᱢᱮ᱾ ᱩᱱᱤ ᱥᱚᱸᱜᱮ ᱥᱮᱱ ᱛᱚᱨᱟ ᱜᱮ ᱧᱟᱯᱟᱢᱤᱱᱟᱹᱧ ᱡᱩᱫᱤ, ᱨᱟᱢᱪᱟᱸᱫᱽ ᱟᱨ ᱨᱚᱜᱷᱩᱱᱟᱛᱷ ᱩᱫᱩᱜ ᱠᱤᱱᱟᱹᱧ ᱟᱹᱫᱤ᱾ ᱱᱚᱣᱟ ᱫᱚ ᱥᱩᱥᱟᱹᱨ ᱰᱟᱦᱟᱨ 1972 ᱨᱮ᱾ ᱚᱱᱠᱟᱜᱮ ᱥᱚᱢᱟᱡᱽ ᱨᱮᱱ ᱨᱮᱸᱜᱮᱡ ᱱᱟᱪᱟᱨ ᱟᱨ ᱠᱟᱹᱢᱤ ᱡᱚᱝ ᱦᱚᱲ ᱠᱚᱣᱟᱜ ᱫᱩᱠ ᱫᱚᱥᱟ ᱫᱤᱥᱟᱹ ᱠᱟᱛᱮ ᱜᱩᱦᱤᱨᱟᱢ ᱦᱮᱢᱵᱨᱚᱢ ᱫᱚ ᱥᱤᱧ ᱧᱤᱫᱟᱹᱭ ᱦᱚᱢᱚᱨ ᱦᱟᱞᱟᱝ ᱠᱟᱫᱟ᱾ ᱮᱱᱛᱮ ᱨᱮᱸᱜᱮᱡ ᱱᱟᱪᱟᱨ ᱦᱚᱲ ᱫᱚ ᱢᱤᱫ ᱵᱤᱛᱟᱹ ᱞᱟᱡ ᱟᱨ ᱥᱩᱛᱩᱜ ᱥᱩᱢᱩᱝ ᱡᱤᱣᱤ ᱞᱟᱹᱜᱤᱫ ᱜᱤᱫᱟᱹᱨ ᱯᱤᱫᱟᱹᱨ ᱥᱩᱛᱩᱜ ᱠᱟᱛᱮ ᱯᱤᱲᱦᱤ ᱯᱟᱹᱴᱭᱟᱹ ᱫᱤᱯᱤᱞ ᱠᱟᱛᱮ ᱱᱟᱢᱟᱞ ᱠᱟᱪᱟ ᱠᱚ ᱴᱩᱰᱟᱹᱝ ᱵᱟᱲᱟᱭᱟ᱾ ᱮᱱᱛᱮ ᱨᱮᱦᱚᱸ ᱫᱩᱠ ᱫᱚ ᱵᱟᱝ ᱪᱟᱵᱟᱜ ᱛᱟᱠᱚᱣᱟ᱾ ᱟᱥᱟᱢ ᱠᱟᱪᱷᱟᱲ ᱨᱮ ᱛᱟᱦᱮᱸ ᱚᱠᱛᱚ ᱦᱤᱸᱥᱟᱹᱞᱤᱭᱟᱹ ᱦᱚᱲ ᱠᱚᱣᱟᱜ ᱢᱮᱫ ᱨᱮ ᱵᱟᱠᱚ ᱥᱟᱦᱚᱵ ᱞᱮᱱᱛᱮ ᱚᱸᱰᱮ ᱠᱷᱚᱱ ᱦᱚᱸᱠᱚ ᱞᱟᱜᱟ ᱰᱤᱜᱽᱞᱟᱹᱣ ᱦᱚᱪᱚ ᱞᱮᱱᱟ᱾ ᱟᱠᱚᱣᱟᱜ ᱛᱟᱦᱮᱱ ᱚᱲᱟᱜ ᱨᱮ ᱥᱮᱸᱜᱮᱞ ᱠᱚ ᱡᱩᱸᱰᱤᱭᱮᱫᱟ ᱦᱤᱸᱥᱟᱹᱞᱤᱭᱟᱹ ᱠᱚ᱾ ᱛᱩᱠᱟᱹ ᱟᱫ ᱪᱮᱬᱮ ᱞᱮᱠᱟ ᱪᱷᱤᱛᱤᱨ ᱵᱤᱛᱤᱨ ᱦᱟᱸᱰᱮ ᱱᱟᱰᱮ ᱠᱚ ᱦᱟᱞᱮ ᱰᱟᱞᱮ ᱪᱟᱵᱟᱭᱮᱱᱟ᱾ ᱱᱩᱠᱩᱣᱟᱜ ᱫᱩᱠ ᱦᱟᱨᱠᱮᱛ ᱧᱮᱞ ᱠᱟᱛᱮ ᱚᱱᱚᱬᱦᱤᱭᱟᱹ ᱡᱤᱣᱤ ᱫᱚ ᱵᱩᱠᱥᱤ ᱥᱮᱸᱜᱮᱞ ᱞᱮᱠᱟ ᱢᱚᱸᱰᱚᱜ ᱢᱚᱸᱰᱚᱜ ᱠᱚ ᱮᱦᱚᱵ ᱮᱱᱟ᱾ ᱵᱤᱨ ᱨᱮᱭᱟᱜ ᱥᱮᱸᱜᱮᱞ ᱫᱚ ᱫᱤᱥᱚᱢ ᱦᱚᱲ ᱠᱚ ᱧᱮᱞᱟ, ᱢᱮᱱᱠᱷᱟᱱ ᱤᱧᱟᱹᱜ ᱡᱤᱣᱤ ᱫᱚ ᱚᱠᱚᱭ ᱧᱮᱞᱟ? ᱚᱱᱟᱛᱮ ᱚᱱᱚᱬᱦᱤᱭᱟᱹ ᱫᱚ ᱱᱚᱝᱠᱟᱭ ᱜᱟᱵᱟᱱ ᱟᱠᱟᱫᱟ ᱟᱥᱟᱢ ᱨᱮᱱ ᱵᱚᱭᱦᱟ ᱢᱤᱥᱨᱟ ᱠᱚ ᱫᱤᱥᱟᱹ ᱠᱟᱛᱮ᱾ ᱨᱮᱸᱜᱮᱡ ᱡᱟᱞᱟ ᱛᱤᱧ ᱩᱰᱟᱹᱣ ᱞᱮᱱᱟ, ᱟᱥᱟᱢ ᱠᱟᱪᱷᱟᱲ ᱨᱤᱧ ᱛᱩᱠᱟᱹ ᱞᱮᱫᱟ᱾ ᱚᱠᱚᱭ ᱦᱤᱸᱥᱟᱹᱞᱤᱭᱟᱹ ᱫᱟᱨᱮ ᱦᱮᱸᱥᱮᱡ ᱮ ᱤᱧᱟᱹᱜ ᱥᱟᱫᱮᱨ ᱛᱩᱠᱟᱹ ᱞᱟᱹᱦᱩᱫ ᱮᱱᱟ᱾ ᱡᱟᱦᱟᱸ ᱫᱟᱨᱮ ᱵᱩᱴᱟᱹᱧ ᱪᱟᱞᱟᱜ ᱠᱟᱱᱟ, ᱚᱱᱟ ᱩᱢᱩᱞ ᱜᱮ ᱥᱟᱦᱟᱜ ᱠᱟᱱᱟ᱾ ᱵᱟᱝ ᱫᱚ ᱦᱚᱛᱚᱫ ᱛᱮ, ᱵᱟᱝ ᱫᱚᱧ ᱪᱚᱴᱚ, ᱵᱟᱝ ᱫᱚ ᱨᱤᱦᱤᱲ ᱢᱮᱱᱛᱤᱧ ᱛᱟᱣᱟᱜ ᱜᱩᱡᱩᱜ᱾ ᱟᱹᱰᱤ ᱪᱮᱦᱨᱟᱧ ᱚᱱᱚᱬᱦᱮ ᱠᱮᱫᱟ᱾ ᱠᱷᱟᱴᱚ ᱢᱟᱪᱷᱟ ᱛᱤᱧ ᱞᱟᱹᱭᱟ ᱧᱩᱛᱩᱢ ᱨᱮᱭᱟᱜ᱾ ᱱᱚᱝᱠᱟ ᱠᱟᱛᱮ ᱫᱤᱥᱚᱢ ᱫᱚ ᱯᱷᱩᱨᱜᱟᱹᱞ ᱟᱠᱟᱱᱟ ᱵᱚᱱ ᱵᱟᱰᱟᱭᱟ, ᱟᱭᱢᱟ ᱦᱚᱲᱟᱜ ᱡᱤᱣᱤ ᱦᱚᱲᱢᱚ ᱟᱞᱟᱭ ᱛᱟᱭᱱᱚᱢ᱾ ᱢᱮᱱᱠᱷᱟᱱ ᱥᱩᱞᱩᱠ ᱟᱨ ᱱᱤᱨᱟᱹᱭ ᱫᱚ ᱩᱠᱩᱨᱟ? ᱫᱤᱥᱚᱢ ᱨᱮ ᱥᱩᱞᱩᱠ ᱟᱨ ᱱᱤᱨᱟᱹᱭ ᱫᱚ ᱚᱠᱟ ᱨᱮᱦᱚᱸ ᱵᱟᱹᱱᱩᱜᱼᱟ᱾ ᱡᱟᱣᱜᱮ ᱛᱟᱯᱟᱢ ᱛᱩᱯᱩᱫ, ᱞᱟᱹᱲᱦᱟᱹᱭ, ᱜᱚᱡ ᱜᱚᱯᱚᱡ ᱛᱚᱸᱜᱮ ᱜᱮ ᱢᱮᱱᱟᱜ ᱟᱠᱟᱫᱟ᱾ ᱫᱩᱱᱤᱭᱟᱹ ᱨᱮ ᱥᱮᱸᱜᱮᱞ ᱡᱩᱞᱩᱜ ᱠᱟᱱᱟ᱾ ᱱᱚᱣᱟ ᱠᱚ ᱧᱮᱞ ᱠᱟᱛᱮ ᱚᱱᱚᱬᱦᱤᱭᱟᱹ ᱡᱤᱣᱤ ᱫᱚ ᱟᱨᱦᱚᱸ ᱞᱚᱜ ᱠᱟᱱᱟ᱾ ᱫᱤᱥᱚᱢ ᱨᱮᱭᱟᱜ ᱡᱟᱦᱟᱸ ᱨᱮᱜᱮ ᱦᱮᱞᱢᱮᱞ ᱟᱨ ᱵᱟᱭᱥᱤ ᱠᱚ ᱦᱩᱭ ᱟᱠᱟᱱ, ᱟᱹᱫ ᱮ ᱧᱟᱢ ᱟᱠᱟᱫ ᱥᱮ ᱚᱱᱚᱬᱦᱤᱭᱟᱹ ᱜᱩᱦᱤᱨᱟᱢ ᱦᱮᱢᱵᱨᱚᱢ ᱨᱩᱥᱤᱠᱟ ᱫᱚ ᱱᱚᱝᱠᱟᱭ ᱥᱮᱨᱮᱧ ᱟᱠᱟᱫᱟ, ᱫᱩᱱᱤᱭᱟᱹ ᱨᱮ ᱥᱮᱸᱜᱮᱞ ᱡᱩᱞᱩᱜ, ᱚᱠᱚᱭ ᱠᱚᱣᱟᱜ ᱠᱟᱹᱨᱤᱜᱚᱨ, ᱵᱟᱝ ᱭᱟ ᱯᱮ ᱵᱟᱰᱟᱭᱟ, ᱱᱚᱣᱟ ᱫᱤᱥᱚᱢ ᱚᱠᱚᱭᱟ? ᱦᱤᱡᱩᱜ ᱯᱮ ᱢᱟ ᱥᱟᱹᱨᱤ ᱨᱮ, ᱡᱚᱢ ᱠᱷᱟᱱ ᱯᱮ ᱛᱷᱟᱹᱨᱤ ᱨᱮ, ᱯᱩᱸᱰ ᱯᱟᱣᱨᱟ ᱩᱢᱩᱞ, ᱡᱤᱱᱟᱹ ᱯᱮ ᱫᱤᱥᱚᱢ ᱨᱮ ᱵᱩᱞ, ᱡᱤᱱᱟᱹ ᱯᱮ ᱫᱩᱱᱤᱭᱟᱹ ᱨᱮ ᱵᱩᱞ᱾ ᱚᱱᱚᱬᱦᱤᱭᱟᱹ ᱱᱚᱣᱟ ᱥᱮᱨᱮᱧ ᱚᱱᱟ ᱵᱤᱫᱟᱹᱞ ᱦᱚᱲᱟᱜ ᱢᱚᱪᱟ ᱢᱚᱪᱟ ᱢᱟᱱᱛᱟᱨ ᱞᱮᱠᱟ ᱪᱟᱨᱪᱟᱜ ᱠᱟᱱ ᱛᱟᱦᱮᱱᱟ᱾ ᱟᱵᱚ ᱫᱤᱥᱚᱢ ᱥᱟᱶ ᱪᱤᱱ ᱟᱨ ᱯᱟᱠᱤᱥᱛᱟᱱ ᱨᱮᱭᱟᱜ ᱵᱤᱵᱟᱹᱫ ᱫᱚ ᱡᱚᱛᱚ ᱦᱚᱲ ᱵᱚᱱ ᱵᱟᱰᱟᱭᱟ᱾ ᱴᱮᱠᱷᱟᱨ ᱴᱮᱠᱷᱟᱨ ᱞᱟᱹᱲᱦᱟᱹᱭ ᱦᱩᱭ ᱠᱟᱱᱟ᱾ ᱟᱞᱮᱠᱟ ᱦᱚᱲᱟᱜ ᱡᱤᱣᱤ ᱪᱟᱞᱟᱣ ᱠᱟᱱᱟ, ᱫᱷᱚᱱ ᱫᱩᱨᱤᱵᱽ ᱱᱟᱥᱟᱣ ᱠᱟᱱᱟ᱾ ᱮᱯᱮᱨᱦᱮᱸᱰᱮᱡ ᱫᱚ ᱱᱤᱛ ᱦᱚᱸ ᱵᱟᱝ ᱥᱚᱞᱦᱮ ᱠᱟᱱᱟ᱾ ᱯᱟᱠᱤᱥᱛᱟᱱ ᱥᱟᱶ ᱡᱚᱢᱢᱩ ᱟᱨ ᱠᱟᱥᱢᱤᱨ ᱞᱟᱹᱭᱛᱮ ᱨᱟᱯᱟᱪᱟᱜ ᱢᱟ ᱫᱤᱱᱟᱹᱢ ᱯᱷᱩᱨᱜᱟᱹᱞ ᱠᱟᱛᱮ ᱦᱚᱸ, ᱫᱤᱥᱚᱢ ᱯᱷᱩᱨᱜᱟᱹᱞ ᱠᱟᱛᱮ ᱦᱚᱸ ᱱᱤᱛ ᱦᱚᱸ ᱢᱮᱱᱟᱜ ᱜᱮ᱾ ᱚᱱᱚᱬᱦᱤᱭᱟᱹ ᱜᱩᱦᱤᱨᱟᱢ ᱦᱮᱢᱵᱨᱚᱢ ᱫᱚ ᱚᱱᱟ ᱫᱤᱥᱟᱹ ᱠᱟᱛᱮ ᱦᱚᱸ ᱚᱱᱚᱬᱦᱮ ᱜᱟᱜ ᱠᱟᱫᱟ, ᱡᱮᱞᱮᱠᱟ, ᱵᱷᱟᱨᱚᱛ ᱫᱤᱥᱚᱢ ᱨᱮᱭᱟᱜ ᱴᱩᱴᱩᱨᱤ ᱴᱩᱯᱨᱤ ᱡᱚᱢᱢᱩ ᱠᱟᱥᱢᱤᱨ ᱠᱟᱱᱟ ᱵᱚᱦᱚᱜ ᱫᱟᱦᱲᱤ᱾ ᱵᱟᱹᱧ ᱛᱮᱞᱟᱧᱟ, ᱱᱚᱝᱠᱟ ᱞᱮᱠᱟ ᱚᱱᱚᱬᱦᱮ ᱜᱟᱵᱟᱱ ᱫᱤᱥᱚᱢ ᱫᱩᱞᱟᱹᱲ ᱥᱚᱫᱚᱨ ᱠᱟᱫᱟᱭ᱾ ᱡᱤᱣᱤ ᱪᱟᱞᱟᱜ ᱪᱟᱦᱮ ᱢᱟᱭᱟᱢ ᱞᱤᱸᱜᱤ, ᱛᱤᱥ ᱦᱚᱸ ᱡᱟᱦᱟᱸᱭ ᱵᱟᱝ ᱠᱚ ᱨᱮᱡ ᱫᱟᱲᱮᱭᱟᱵᱚᱱᱟ ᱟᱵᱚᱣᱟᱜ ᱡᱟᱱᱟᱢ ᱫᱤᱥᱚᱢ᱾ ᱚᱱᱟ ᱵᱮᱜᱚᱨ ᱫᱤᱥᱚᱢ ᱛᱟᱞᱟ ᱨᱮᱦᱚᱸ ᱡᱟᱣᱜᱮ ᱦᱟᱸᱰᱮ ᱱᱟᱰᱮ ᱜᱚᱡ ᱜᱚᱯᱚᱡ ᱦᱩᱭᱩᱜ ᱠᱟᱱᱟ᱾ ᱞᱚᱞᱚ ᱦᱟᱛᱟᱝ ᱠᱚ ᱫᱤᱥᱚᱢ ᱨᱮᱭᱟᱜ ᱥᱩᱞᱩᱠ ᱱᱤᱨᱟᱹᱭ ᱠᱚ ᱪᱷᱤᱛᱤ ᱵᱤᱛᱤ ᱞᱟᱹᱜᱤᱫᱚᱜ ᱠᱟᱱᱟ᱾ ᱚᱱᱟ ᱨᱮᱭᱟᱜ ᱪᱤᱛᱟᱹᱨ ᱦᱚᱸ ᱩᱱᱤᱭᱟᱜ ᱚᱱᱚᱬᱦᱮ ᱨᱮ ᱟᱹᱰᱤ ᱢᱚᱡᱽ ᱛᱮ ᱡᱷᱟᱞᱠᱟᱣ ᱨᱟᱠᱟᱵ ᱠᱟᱱᱟ᱾ ᱡᱮᱞᱮᱠᱟ, ᱦᱟᱸᱰᱮ ᱱᱟᱰᱮ ᱦᱚᱲ ᱠᱚ ᱜᱚᱯᱚᱡ ᱠᱟᱱᱟ, ᱦᱮᱸᱪᱚ ᱚᱠᱚᱭ ᱨᱮᱭᱟᱜ ᱢᱮᱴᱟᱜ ᱥᱟᱱᱟ᱾ ᱫᱤᱥᱚᱢ ᱫᱤᱥᱚᱢ ᱨᱮ ᱥᱮᱸᱜᱮᱞ ᱡᱩᱞᱩᱜ ᱠᱟᱱᱟ, ᱵᱷᱟᱨᱚᱛ ᱨᱮᱦᱚᱸ ᱮᱞᱟᱝ ᱛᱟᱨᱥᱮᱜ ᱠᱟᱱᱟ᱾ ᱵᱟᱝ ᱫᱚ ᱦᱚᱲᱟᱜ ᱥᱤᱨᱜᱟᱹᱣ, ᱵᱟᱝ ᱫᱚ ᱟᱵᱚ ᱜᱮ ᱵᱟᱝ ᱫᱚ ᱯᱟᱯ ᱛᱮ ᱯᱮᱨᱮᱡ ᱫᱤᱥᱚᱢ ᱫᱩᱱᱤᱭᱟᱹ, ᱥᱟᱸᱜᱮ ᱟᱠᱟᱱᱟ ᱠᱚ ᱵᱟᱝ ᱫᱚ ᱠᱩᱢᱤᱭᱟᱹ, ᱵᱟᱝ ᱫᱚ ᱦᱟᱥᱚᱭᱮᱫ ᱠᱚ ᱛᱟᱦᱮᱱ ᱨᱮᱜᱮ᱾ ᱥᱚᱢᱟᱡᱽ ᱨᱮᱭᱟᱜ ᱢᱩᱦᱤᱢ ᱫᱚᱥᱟ ᱧᱮᱞ ᱠᱟᱛᱮ ᱦᱚᱸ ᱚᱱᱚᱬᱦᱤᱭᱟᱹ ᱛᱷᱤᱨ ᱵᱟᱭ ᱛᱟᱦᱮᱸ ᱫᱟᱲᱮ ᱠᱟᱫᱟ᱾ ᱱᱚᱣᱟ ᱜᱟᱹᱨ ᱢᱩᱦᱤᱢ ᱠᱷᱚᱱ ᱪᱤᱠᱟᱹ ᱛᱮᱵᱚᱱ ᱵᱟᱧᱪᱟᱜᱼᱟ, ᱚᱱᱟ ᱚᱱᱠᱟᱱ ᱟᱹᱱᱟᱹᱭᱠᱟᱹᱣ ᱟᱭᱟᱜ ᱞᱟᱜᱽᱬᱮ ᱥᱮᱨᱮᱧ ᱨᱮ ᱛᱷᱟᱨᱮ ᱛᱷᱟᱨ ᱯᱷᱚᱴᱮᱞ ᱠᱟᱱᱟ᱾ ᱡᱮᱞᱮᱠᱟ, ᱪᱮᱛᱟᱱ ᱥᱮᱫ ᱮ ᱨᱤᱢᱤᱞ ᱠᱮᱫᱟ, ᱦᱚᱭ ᱨᱤᱢᱤᱞ ᱫᱟᱨᱟᱭ ᱠᱟᱱ, ᱜᱟᱛᱮ ᱵᱟᱹᱫ ᱵᱟᱹᱭᱦᱟᱹᱲ ᱟᱲᱮ ᱪᱟᱯᱮᱭᱟ᱾ ᱵᱩᱨᱩ ᱵᱮᱰᱟ ᱵᱩᱲᱟᱹᱜᱼᱟ, ᱰᱤ ᱰᱤᱸᱰᱟᱹ ᱩᱱᱩᱢᱚᱜᱼᱟ, ᱜᱟᱛᱮ ᱢᱩᱡ ᱞᱮᱠᱟ ᱦᱚᱲ ᱵᱚᱱ ᱪᱟᱯᱮᱜᱼᱟ᱾ ᱱᱚᱣᱟ ᱢᱤᱫᱴᱮᱱ ᱡᱮᱞᱮᱧ ᱥᱮᱨᱮᱧ ᱠᱟᱱᱟ, ᱞᱟᱜᱽᱬᱮ ᱥᱮᱨᱮᱧ᱾ ᱢᱮᱱᱠᱷᱟᱱ ᱮᱠᱮᱱ ᱨᱟᱜ ᱦᱚᱸ ᱥᱩᱢᱩᱝ ᱫᱚ ᱵᱟᱝ, ᱫᱩᱞᱟᱹᱲ ᱩᱭᱦᱟᱹᱨ ᱨᱮᱭᱟᱜ ᱠᱟᱛᱷᱟ ᱦᱚᱸ ᱛᱩᱦᱤᱨᱟᱢ ᱦᱮᱢᱵᱨᱚᱢ ᱨᱩᱥᱤᱠᱟᱣᱟᱜ ᱥᱮᱨᱮᱧ ᱟᱨ ᱚᱱᱚᱬᱦᱮ ᱨᱮ ᱡᱷᱟᱞᱠᱟᱣ ᱨᱟᱠᱟᱵ ᱠᱟᱱᱟ᱾ ᱪᱮᱫᱟᱜ ᱦᱚᱸ ᱵᱟᱝ, ᱫᱩᱞᱟᱹᱲ ᱢᱮᱱᱟᱜ ᱛᱮᱜᱮ ᱫᱷᱟᱹᱨᱛᱤ ᱴᱮᱠᱟᱣ ᱢᱮᱱᱟᱜᱼᱟ᱾ ᱡᱩᱨᱤ ᱫᱩᱞᱟᱹᱲ, ᱦᱚᱯᱚᱱ ᱫᱩᱞᱟᱹᱲ, ᱥᱚᱢᱟᱡᱽ ᱫᱩᱞᱟᱹᱲ, ᱫᱤᱥᱚᱢ ᱫᱩᱞᱟᱹᱲ, ᱫᱷᱟᱹᱨᱛᱤ ᱫᱩᱞᱟᱹᱲ, ᱵᱚᱭᱦᱟ ᱫᱩᱞᱟᱹᱲ, ᱮᱢᱟᱱ ᱢᱮᱱᱟᱜ ᱛᱮᱜᱮ ᱡᱤᱣᱮᱫ ᱟᱠᱟᱫ ᱵᱚᱱᱟ᱾ ᱛᱚ ᱩᱱᱤᱭᱟᱜ ᱚᱱᱟ ᱥᱮᱨᱮᱧ ᱜᱟᱵᱟᱱ ᱫᱚ ᱱᱚᱝᱠᱟ: ᱜᱟᱛᱮ, ᱱᱩᱢᱤᱱ ᱡᱟᱞᱟ ᱯᱩᱨᱤ ᱨᱮ ᱦᱚᱭ ᱥᱤᱛᱩᱝ ᱨᱟᱵᱟᱝ ᱡᱟᱹᱯᱩᱫ, ᱛᱚᱠᱟᱨᱮ ᱢᱟᱱᱟᱢ ᱛᱤᱧ ᱢᱮᱱᱟᱢ ᱛᱤᱧᱟᱹ ᱮ ᱠᱟᱨᱟᱢ ᱰᱟᱹᱨ᱾ ᱫᱩᱠ ᱢᱩᱦᱤᱢ ᱛᱟᱞᱟᱨᱮ ᱤᱧ ᱫᱚ ᱟᱢ ᱞᱟᱹᱜᱤᱫ, ᱟᱢ ᱞᱟᱹᱜᱤᱫ ᱤᱧ ᱫᱚ ᱥᱤᱸᱜᱤ ᱧᱤᱫᱟᱹᱧ ᱩᱭᱦᱟᱹᱨᱟ᱾ ᱦᱤᱛᱤ, ᱵᱟᱰᱟᱭ ᱜᱤᱭᱟᱹᱧ ᱟᱢ ᱫᱚ ᱯᱮᱲᱟ, ᱟᱹᱰᱤ ᱜᱮ ᱨᱩᱥᱤᱠᱟ ᱦᱚᱲ, ᱟᱠᱷᱲᱟ ᱨᱮ ᱛᱟᱹᱯᱤᱧ ᱧᱟᱯᱟᱢ, ᱛᱩᱢᱫᱟᱹᱜ ᱮᱢ ᱪᱟᱯᱚᱲ᱾ ᱵᱟᱰᱟᱭ ᱛᱤᱭᱳᱜ ᱠᱤᱫᱟᱹᱧ ᱟᱢ ᱫᱚ ᱨᱩᱥᱤᱠᱟᱢ ᱵᱟᱹᱲᱛᱤᱭᱟ, ᱟᱹᱫᱷᱤᱱ ᱫᱤᱱ ᱨᱮ ᱚᱠᱟ ᱦᱤᱞᱳᱜ ᱥᱟᱝᱠᱷᱟᱢ ᱨᱟᱹᱯᱩᱫ ᱛᱤᱧᱟᱹ᱾ ᱮᱛᱨᱮ 1982᱾ ᱚᱱᱚᱞᱤᱭᱟᱹ ᱛᱩᱦᱤᱨᱟᱢ ᱦᱮᱢᱵᱨᱚᱢ ᱨᱩᱥᱤᱠᱟ ᱱᱚᱝᱠᱟ ᱟᱭᱢᱟ ᱥᱚᱢᱟᱡᱽ ᱵᱷᱟᱹᱞᱟᱹᱭ ᱜᱟᱶᱛᱟ ᱥᱟᱶ ᱡᱚᱯᱲᱟᱣ ᱛᱟᱦᱮᱸ ᱠᱟᱱᱟ, ᱡᱮᱞᱮᱠᱟ ᱵᱟᱸᱠᱩᱲᱟ ᱡᱮᱞᱟ ᱟᱹᱫᱤᱵᱟᱹᱥᱤ ᱢᱚᱦᱟᱥᱚᱵᱷᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱵᱟᱸᱠᱩᱲᱟ ᱡᱮᱞᱟ ᱟᱹᱫᱤᱵᱟᱹᱥᱤ ᱥᱚᱝᱥᱛᱷᱟ ᱥᱚᱢᱚᱱᱵᱚᱭ ᱠᱚᱢᱤᱴᱤ, ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱜᱟᱶᱛᱟ ᱠᱷᱟᱛᱲᱟ ᱟᱨᱦᱚᱸ ᱮᱢᱟᱱ᱾ ᱟᱥᱮᱠᱟ ᱵᱟᱸᱠᱩᱲᱟ ᱡᱮᱞᱟ ᱪᱟᱸᱜᱟ ᱨᱮᱱ ᱫᱚ ᱯᱨᱮᱥᱤᱰᱮᱱᱴ ᱦᱚᱸᱭ ᱵᱟᱪᱷᱱᱟᱣ ᱞᱮᱱ ᱛᱟᱦᱮᱱᱟ᱾ ᱚᱱᱟ ᱵᱮᱜᱚᱨ ᱯᱚᱥᱪᱤᱢ ᱵᱚᱝᱜᱚ ᱟᱹᱫᱤᱵᱟᱹᱥᱤ ᱳ ᱞᱳᱠᱚᱥᱤᱞᱯᱤ ᱥᱚᱝᱜᱷᱚ ᱟᱨ ᱯᱚᱥᱪᱤᱢ ᱵᱚᱝᱜᱚ ᱥᱟᱱᱛᱟᱲᱤ ᱮᱠᱟᱰᱮᱢᱤ ᱥᱟᱶ ᱦᱚᱸ ᱡᱚᱯᱲᱟᱣ ᱛᱟᱦᱮᱸ ᱠᱟᱱᱟ᱾ ᱮᱠᱮᱱ ᱤᱱᱟᱹ ᱫᱚ ᱵᱟᱝ, ᱟᱭᱟᱜ ᱡᱟᱱᱟᱢ ᱟᱹᱛᱩ ᱢᱩᱥᱞᱟᱹ ᱨᱮ ᱟᱹᱠᱤᱞ ᱢᱟᱨᱥᱟᱞ ᱥᱨᱤᱛᱤ ᱚᱲᱟᱜ ᱧᱩᱛᱩᱢ ᱛᱮ ᱢᱤᱫᱴᱟᱝ ᱞᱟᱭᱵᱨᱮᱨᱤ ᱦᱚᱸᱭ ᱵᱮᱨᱮᱫ ᱞᱮᱫᱟ᱾ ᱱᱚᱣᱟ ᱠᱚ ᱜᱟᱶᱛᱟ ᱨᱮᱭᱟᱜ ᱫᱩᱯᱲᱩᱵ ᱥᱮ ᱦᱮᱞᱢᱮᱞ ᱨᱮ ᱥᱮᱴᱮᱨ ᱠᱟᱛᱮ ᱩᱱᱤ ᱫᱚ ᱡᱟᱣᱜᱮ ᱱᱚᱝᱠᱟᱭ ᱥᱮᱨᱮᱧᱮᱫ ᱛᱟᱦᱮᱱᱟ, "ᱥᱤᱧ ᱠᱚᱢᱟ ᱠᱚ ᱨᱟᱜ ᱠᱮᱫ, ᱟᱹᱫᱤᱵᱟᱹᱥᱤ ᱵᱚᱭᱦᱟ ᱫᱮ ᱵᱮᱨᱮᱫ ᱯᱮ᱾ ᱥᱤᱧ ᱠᱚᱢᱟ ᱠᱚ ᱨᱟᱜ ᱠᱮᱫ, ᱟᱹᱫᱤᱵᱟᱹᱥᱤ ᱵᱚᱭᱦᱟ ᱫᱮ ᱵᱮᱨᱮᱫ ᱯᱮ᱾ ᱡᱚᱞᱟ ᱨᱮ ᱞᱟᱹᱣᱠᱟᱹ, ᱩᱨᱩᱢ ᱜᱮ ᱴᱷᱟᱹᱣᱠᱟᱹ, ᱵᱟᱹᱭ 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 ᱛᱮ ᱫᱮ ᱯᱟᱨᱚᱢ ᱯᱮ᱾" ᱚᱱᱠᱟ ᱜᱮ ᱟᱨᱦᱚᱸ ᱟᱫᱚᱢ ᱡᱚᱠᱷᱟᱱ ᱫᱚᱭ ᱥᱮᱨᱮᱧ ᱮᱫᱟ, "ᱛᱟᱨᱟᱥᱤᱧ ᱫᱟᱜ ᱞᱩ ᱢᱟᱹᱱᱟᱹᱧᱟ ᱯᱮ ᱟᱞᱚ, ᱠᱩᱲᱤ ᱠᱚᱣᱟᱜ ᱠᱟᱹᱪᱷᱟᱹᱦᱟᱹᱨᱤ ᱛᱟᱭᱚᱢ ᱠᱷᱚᱱ ᱢᱮᱢᱮᱱ ᱥᱟᱹᱨᱤ ᱞᱚ᱾ ᱦᱮᱨᱢᱮᱫ ᱤᱯᱤᱞ ᱠᱟᱸᱰᱟ ᱢᱩᱨᱩᱡ ᱢᱩᱨᱩᱡ ᱞᱟᱸᱫᱟ, ᱡᱚᱢᱚᱠ ᱜᱮ ᱡᱚᱢᱚᱠ ᱛᱟᱦᱮᱱᱟ, ᱡᱟᱹᱛᱤ ᱫᱷᱚᱨᱚᱢ ᱫᱚ ᱵᱟᱝ ᱤᱧ ᱟᱫᱟ᱾" ᱦᱮᱸ, ᱟᱵᱚ ᱵᱚᱱ ᱵᱟᱰᱟᱭᱟ, 2003 ᱥᱟᱞ ᱨᱮᱭᱟᱜ 22 ᱰᱤᱥᱮᱢᱵᱚᱨ ᱥᱟᱱᱛᱟᱲᱤ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮ ᱟᱸᱜᱚᱪ ᱮᱱᱟ᱾ ᱱᱚᱣᱟ ᱫᱚ ᱟᱹᱰᱤ ᱨᱟᱹᱥᱠᱟᱹ ᱟᱨ ᱜᱚᱨᱵ ᱨᱮᱭᱟᱜ ᱠᱟᱛᱷᱟ ᱠᱟᱱᱟ᱾ ᱢᱮᱱᱠᱷᱟᱱ ᱱᱩᱱ ᱢᱟᱨᱟᱝ ᱟᱹᱭᱫᱟᱹᱨᱤ ᱫᱚ ᱟᱪᱠᱟ ᱵᱟᱝ ᱧᱟᱢ ᱠᱟᱱᱟ᱾ ᱟᱞᱮ ᱞᱮᱠᱟ ᱦᱚᱲᱟᱜ ᱟᱭᱢᱟ ᱫᱤᱱ ᱨᱮᱭᱟᱜ ᱞᱟᱹᱲᱦᱟᱹᱭ ᱟᱸᱫᱳᱲ ᱛᱟᱞᱟ ᱛᱮᱜᱮ ᱱᱚᱣᱟ ᱫᱚ ᱦᱩᱭ ᱫᱟᱲᱮ ᱠᱟᱫᱟ᱾ ᱱᱚᱣᱟ ᱞᱟᱹᱭᱛᱮ ᱥᱚᱢᱟᱡᱽ ᱨᱮᱱ ᱦᱚᱲ ᱮᱵᱷᱮᱱ ᱠᱚ ᱞᱟᱹᱜᱤᱫ ᱡᱟᱦᱟᱸᱭ ᱠᱚ ᱚᱱᱟ ᱵᱤᱫᱟᱹᱞ ᱥᱤᱧ ᱧᱤᱫᱟᱹ ᱠᱚ ᱠᱟᱹᱢᱤ ᱠᱟᱫᱟ, ᱩᱱᱠᱩ ᱢᱩᱫᱽᱨᱮ ᱜᱩᱦᱤᱨᱟᱢ ᱦᱮᱢᱵᱨᱚᱢ ᱨᱩᱥᱤᱠᱟ ᱦᱚᱸ ᱢᱤᱫ ᱦᱚᱲ᱾ ᱯᱚᱪᱷᱤᱢ ᱵᱟᱝᱞᱟ, ᱵᱤᱦᱟᱨ, ᱩᱲᱤᱥᱥᱟ ᱨᱮᱭᱟᱜ ᱡᱟᱦᱟᱸ ᱠᱚᱨᱮ ᱜᱮ ᱢᱟᱨᱟᱝ ᱢᱟᱨᱟᱝ ᱯᱟᱹᱨᱥᱤ ᱥᱟᱶᱦᱮᱫ ᱞᱟᱹᱭᱛᱮ ᱵᱟᱭᱥᱤ ᱦᱩᱭ ᱠᱟᱱᱟ, ᱦᱮᱞᱢᱮᱞ ᱦᱩᱭ ᱠᱟᱱᱟ, ᱚᱸᱰᱮ ᱜᱮ ᱩᱱᱤ ᱫᱚ ᱥᱚᱦᱚᱨ ᱥᱮᱴᱮᱨ ᱠᱟᱱᱟ᱾ ᱥᱮᱨᱮᱧ ᱟᱨ ᱚᱱᱚᱬᱦᱮ ᱛᱟᱞᱟᱛᱮ ᱜᱚ ᱯᱟᱹᱨᱥᱤ ᱫᱩᱞᱟᱹᱲᱤᱭᱟᱹ ᱠᱚ ᱩᱫᱽᱜᱟᱹᱣ ᱟᱠᱟᱫ ᱠᱚᱣᱟᱭ, ᱡᱮᱞᱮᱠᱟ ᱡᱟᱹᱛᱤ ᱯᱟᱹᱨᱥᱤ ᱞᱟᱹᱜᱤᱫ, ᱥᱟᱶᱛᱟ ᱫᱤᱥᱚᱢ ᱞᱟᱹᱜᱤᱫ ᱢᱚᱱᱮ ᱢᱚᱱᱮ ᱢᱮᱫ ᱫᱟᱜ ᱞᱤᱸᱡᱤᱜ ᱠᱟᱱᱟ᱾ ᱪᱟᱞᱟᱣ ᱮᱱᱟᱭ ᱛᱤᱞᱠᱟᱹ, ᱛᱟᱲᱟᱢ ᱠᱮᱫᱟᱭ ᱵᱤᱨᱥᱟᱹ, ᱟᱞᱟᱭ ᱠᱟᱛᱮ ᱡᱤᱣᱤ ᱫᱤᱥᱚᱢ ᱞᱟᱹᱜᱤᱫ᱾ ᱵᱤᱨ ᱥᱤᱫᱩ ᱠᱟᱹᱱᱦᱩ, ᱵᱚᱭᱦᱟ ᱪᱟᱸᱫᱽ ᱵᱷᱟᱭᱨᱳ ᱫᱤᱥᱚᱢ ᱞᱟᱹᱜᱤᱫ ᱡᱤᱣᱤ ᱠᱚ ᱟᱞᱟᱭ ᱠᱮᱫᱟ᱾ ᱫᱮᱥ ᱢᱟᱹᱡᱷᱤ ᱪᱟᱹᱨᱤᱛᱟᱹᱱ ᱥᱟᱢ ᱜᱟᱨᱵᱷᱩ ᱵᱤᱠᱨᱚᱢ ᱵᱮᱼᱫᱤᱜᱽᱫᱷᱟᱹ ᱠᱚ ᱫᱟᱲᱮ ᱟᱠᱟᱱ᱾ ᱰᱩᱢᱠᱟᱹ ᱵᱟᱹᱡᱟᱹᱞ ᱵᱟᱹᱵᱩ, ᱜᱩᱱᱤ ᱵᱷᱟᱜᱤᱨᱚᱛᱷ ᱵᱟᱵᱟ ᱵᱟᱨᱮ ᱵᱟᱨᱮ ᱜᱮᱠᱚ ᱫᱤᱥᱟᱹᱜ ᱠᱟᱱᱟ᱾ ᱥᱟᱵ ᱠᱟᱛᱮ ᱠᱚᱞᱚᱢ ᱨᱟᱹᱜᱷᱩ ᱨᱟᱢᱪᱟᱸᱫᱽ ᱢᱩᱨᱢᱩ ᱠᱤᱥᱠᱩ ᱥᱟᱨᱟᱫᱟ ᱦᱚᱸᱭ ᱡᱟᱱᱟᱢ ᱞᱮᱱᱟ᱾ ᱦᱟᱱᱛᱮ ᱛᱚᱲᱮ ᱥᱩᱛᱟᱹᱢ, ᱱᱟᱛᱮ ᱵᱟᱣᱩᱞ ᱡᱩᱡᱷᱟᱹᱨ ᱰᱚᱢᱚᱱ ᱥᱟᱹᱦᱩ ᱥᱚᱢᱤᱨ ᱦᱚᱸᱭ ᱩᱯᱮᱞ ᱞᱮᱱᱟ᱾ ᱡᱟᱹᱛᱤ ᱯᱟᱹᱨᱥᱤ ᱞᱟᱹᱜᱤᱫ, ᱥᱟᱶᱛᱟ ᱫᱤᱥᱚᱢ ᱞᱟᱹᱜᱤᱫ ᱢᱚᱱᱮ ᱢᱚᱱᱮ ᱢᱮᱫ ᱫᱟᱜ ᱞᱤᱸᱡᱤᱜ ᱠᱟᱱᱟ᱾ ᱱᱚᱝᱠᱟ ᱜᱮ ᱚᱱᱚᱬᱦᱤᱭᱟᱹ ᱫᱚ ᱥᱟᱱᱛᱟᱲ ᱥᱚᱢᱟᱡᱽ ᱨᱮ ᱵᱤᱨ ᱵᱟᱱᱴᱟ ᱠᱚ, ᱥᱚᱢᱟᱡᱽ ᱥᱩᱥᱟᱹᱨᱤᱭᱟᱹ ᱠᱚ, ᱚᱱᱚᱬᱦᱤᱭᱟᱹ ᱠᱚ ᱫᱤᱥᱟᱹ ᱠᱟᱛᱮ, ᱩᱱᱠᱩ ᱩᱭᱦᱟᱹᱨ ᱠᱟᱛᱮ ᱜᱩᱱ ᱢᱟᱱᱟᱣ ᱥᱟᱨᱦᱟᱣ ᱟᱨ ᱡᱚᱦᱟᱨᱮ ᱪᱟᱞ ᱟᱠᱟᱫ ᱠᱚᱣᱟ ᱟᱭᱟᱜ ᱥᱮᱨᱮᱧ ᱟᱨ ᱚᱱᱚᱬᱦᱮ ᱛᱟᱞᱟᱛᱮ᱾ ᱚᱱᱟ ᱵᱤᱫᱟᱹᱞ ᱧᱩᱛᱩᱢᱟᱱ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱯᱟᱹᱨᱥᱤ ᱯᱚᱦᱟ ᱡᱚᱛᱚᱱ ᱦᱟᱨᱟᱭ ᱞᱟᱹᱜᱤᱫ, ᱜᱚ ᱯᱟᱹᱨᱥᱤ ᱨᱮᱭᱟᱜ ᱟᱹᱭᱫᱟᱹᱨᱤ ᱧᱟᱢ ᱞᱟᱹᱜᱤᱫ ᱟᱭᱢᱟ ᱥᱮᱨᱮᱧ ᱟᱨ ᱚᱱᱚᱬᱦᱮ ᱜᱩᱛᱩ ᱜᱟᱞᱟᱝ ᱞᱮᱫᱟ᱾ ᱡᱮᱞᱮᱠᱟ, ᱡᱟᱱᱟᱢ ᱨᱚᱲ, ᱮ ᱤᱧᱟᱹᱜ ᱡᱟᱱᱟᱢ ᱨᱚᱲ, ᱯᱟᱹᱨᱥᱤ ᱯᱚᱦᱟ, ᱜᱤᱨᱟᱹ, ᱨᱚᱲ ᱫᱚ ᱡᱩᱫᱟᱹ ᱜᱮᱭᱟ, ᱟᱨᱦᱚᱸ ᱮᱢᱟᱱ᱾ ᱚᱱᱟ ᱠᱚ ᱥᱮᱨᱮᱧ ᱨᱮᱭᱟᱜ ᱨᱟᱦᱟ ᱚᱱᱟ ᱵᱤᱫᱟᱹᱞ ᱵᱮᱲᱦᱟᱭ ᱛᱮ ᱦᱚᱭ ᱨᱮ ᱨᱤᱢᱤᱞ ᱨᱮ ᱜᱩᱨᱞᱟᱹᱣ ᱟᱹᱪᱩᱨᱚᱜ ᱠᱟᱱ ᱛᱟᱦᱮᱱᱟ᱾ ᱜᱩᱦᱤᱨᱟᱢ ᱦᱮᱢᱵᱨᱚᱢ ᱨᱩᱥᱤᱠᱟ ᱦᱚᱸ ᱚᱱᱠᱟᱜᱮ ᱟᱯᱱᱟᱨ ᱡᱟᱹᱛᱤ ᱞᱟᱹᱜᱤᱫ, ᱯᱟᱹᱨᱥᱤ ᱞᱟᱹᱜᱤᱫ ᱢᱤᱫ ᱞᱮᱛᱟᱲᱮ ᱚᱞ ᱞᱮᱫ ᱛᱟᱦᱮᱱᱟ᱾ ᱩᱱᱤᱭᱟᱜ ᱢᱮᱢᱮᱱ ᱛᱮᱭᱟᱜ ᱫᱚ ᱴᱩᱠᱩᱡ ᱜᱩᱸᱰᱮᱞᱚᱜ ᱨᱮᱦᱚᱸ, ᱪᱮᱞᱟᱝ ᱨᱟᱹᱯᱩᱫᱚᱜ ᱨᱮᱦᱚᱸ, ᱚᱲᱟᱜ ᱩᱛᱟᱹᱨᱚᱜ ᱨᱮᱦᱚᱸ, ᱨᱟᱪᱟ ᱞᱚᱥᱚᱫᱚᱜ ᱨᱮᱦᱚᱸ, ᱡᱟᱱᱟᱢ ᱯᱟᱹᱨᱥᱤ ᱫᱚᱵᱚᱱ ᱛᱚᱨᱟᱣ ᱨᱟᱠᱟᱵ ᱜᱮᱭᱟ᱾ ᱢᱤᱫ ᱠᱟᱛᱷᱟ ᱛᱮ, ᱡᱟᱱᱟᱢ ᱯᱟᱹᱨᱥᱤ ᱛᱚᱨᱟᱣ ᱞᱟᱹᱜᱤᱫ ᱡᱩᱫᱤ ᱚᱲᱟᱜ, ᱡᱩᱫᱤ ᱫᱩᱣᱟᱹᱨ ᱨᱟᱹᱯᱩᱫᱚᱜ, ᱡᱩᱫᱤ ᱡᱚᱢᱟᱜ ᱧᱩᱣᱟᱜ ᱪᱟᱵᱟᱜᱼᱟ, ᱡᱩᱫᱤ ᱨᱟᱪᱟ ᱞᱚᱥᱚᱫᱚᱜᱼᱟ, ᱮᱱᱛᱮ ᱨᱮᱦᱚᱸ ᱚᱱᱟ ᱞᱟᱲᱟᱣ ᱠᱷᱚᱱ ᱫᱚ ᱵᱟᱵᱚᱱ ᱯᱟᱹᱪᱷᱩᱜᱼᱟ᱾ ᱡᱮᱞᱮᱠᱟ, ᱵᱷᱟᱨᱚᱛ ᱫᱤᱥᱚᱢ ᱨᱮᱭᱟᱜ ᱥᱟᱱᱛᱟᱲᱤ ᱯᱟᱹᱨᱥᱤ ᱱᱮᱜᱮ ᱵᱟᱨᱟᱦᱤ ᱠᱚ ᱨᱟᱸᱡᱟᱣ ᱮᱫᱟ᱾ ᱴᱩᱠᱩᱡ ᱠᱚᱸᱰᱮᱞ ᱦᱚᱪᱚ, ᱪᱮᱞᱟᱝ ᱨᱟᱹᱯᱩᱫ ᱦᱚᱪᱚ, ᱡᱟᱱᱟᱢ ᱯᱟᱹᱨᱥᱤ ᱛᱟᱵᱚᱱ ᱛᱚᱨᱟᱣ ᱦᱚᱪᱚ᱾ ᱵᱷᱟᱨᱚᱛ ᱫᱤᱥᱚᱢ ᱨᱮᱭᱟᱜ ᱥᱟᱱᱛᱟᱲᱤ ᱯᱟᱹᱨᱥᱤ ᱱᱮᱜᱮ ᱵᱟᱨᱟᱦᱤ ᱠᱚ ᱨᱟᱸᱡᱟᱣ ᱮᱫᱟ᱾ ᱚᱲᱟᱜ ᱩᱛᱟᱹᱨ ᱦᱚᱪᱚ, ᱨᱟᱪᱟ ᱞᱚᱥᱚᱫ ᱦᱚᱪᱚ, ᱡᱟᱱᱟᱢ ᱯᱟᱹᱨᱥᱤ ᱛᱟᱵᱚᱱ ᱛᱚᱨᱟᱣ ᱦᱚᱪᱚ᱾ ᱟᱹᱰᱤ ᱡᱮᱞᱮᱧ ᱚᱱᱚᱬᱦᱮ᱾ ᱚᱱᱠᱟᱜᱮ ᱮᱠᱮᱱ ᱚᱞ ᱥᱩᱢᱩᱝ ᱫᱚ ᱵᱟᱝ, ᱚᱱᱚᱬᱦᱤᱭᱟᱹ ᱜᱩᱦᱤᱨᱟᱢ ᱦᱮᱢᱵᱨᱚᱢ ᱨᱩᱥᱤᱠᱟ ᱫᱚ ᱟᱭᱟᱜ ᱡᱤᱭᱚᱱ ᱨᱮ ᱚᱱᱟ ᱠᱟᱹᱢᱤ ᱠᱟᱛᱮ ᱦᱚᱸ ᱩᱫᱩᱜ ᱠᱟᱫᱟᱭ᱾ ᱥᱟᱱᱛᱟᱲᱤ ᱯᱟᱹᱨᱥᱤ ᱯᱚᱦᱟ ᱡᱚᱛᱚᱱ ᱦᱟᱨᱟᱭ ᱞᱟᱹᱜᱤᱫ ᱩᱱᱤ ᱟᱭᱟᱜ ᱡᱤᱣᱤ ᱦᱚᱲᱢᱚᱭ ᱟᱞᱟᱭ ᱞᱮᱫᱟ᱾ ᱚᱱᱚᱬᱦᱤᱭᱟᱹ ᱫᱚ ᱜᱷᱟᱨᱚᱸᱡᱽ ᱨᱮᱱ ᱦᱚᱸ ᱢᱤᱫ ᱦᱚᱲ ᱠᱟᱱᱟᱭ᱾ ᱡᱩᱨᱤ ᱡᱚᱛᱟ ᱥᱩᱞᱩᱠ ᱛᱮ ᱟᱯᱟᱥᱩᱞᱚᱜ ᱞᱟᱹᱜᱤᱫ ᱩᱱᱤᱭᱟᱜ ᱦᱚᱸ ᱩᱭᱦᱟᱹᱨ ᱵᱷᱟᱵᱽᱱᱟ ᱫᱚ ᱢᱮᱱᱟᱜ ᱠᱟᱫᱟ᱾ ᱜᱷᱟᱨᱚᱸᱡᱽ ᱩᱭᱦᱟᱹᱨ ᱚᱱᱚᱬᱦᱮ ᱨᱮ ᱱᱚᱝᱠᱟᱱ ᱟᱭᱢᱟ ᱠᱟᱛᱷᱟᱭ ᱥᱚᱫᱚᱨ ᱟᱠᱟᱫᱟ᱾ ᱚᱱᱟ ᱯᱟᱦᱴᱟ ᱫᱚ ᱱᱤᱛᱚᱜ ᱛᱟᱦᱮᱸ ᱦᱟᱛᱟᱲ ᱦᱚᱪᱚ᱾ ᱫᱤᱥᱚᱢ ᱞᱟᱹᱜᱤᱫ, ᱥᱚᱢᱟᱡᱽ ᱞᱟᱹᱜᱤᱫ ᱛᱮᱜᱮ ᱩᱱᱤ ᱫᱚ ᱡᱚᱛᱚ ᱠᱷᱚᱱ ᱵᱟᱹᱲᱛᱤᱭ ᱠᱟᱹᱢᱤ ᱠᱟᱫᱟ᱾ ᱥᱟᱶᱛᱮ ᱥᱤᱨᱡᱚᱱ ᱫᱩᱞᱟᱹᱲ ᱦᱚᱸ ᱚᱱᱚᱬᱦᱤᱭᱟᱹᱣᱟᱜ ᱚᱱᱚᱬᱦᱮ ᱫᱚ ᱟᱹᱰᱤ ᱢᱚᱡᱽ ᱥᱟᱵ ᱨᱟᱠᱟᱵ ᱠᱟᱱᱟ᱾ ᱵᱤᱨ ᱵᱩᱨᱩ, ᱫᱟᱨᱮ ᱱᱟᱹᱲᱤ, ᱪᱮᱬᱮ ᱪᱤᱯᱨᱩᱫ ᱠᱚᱣᱟᱜ ᱪᱤᱛᱟᱹᱨ ᱦᱚᱸ ᱚᱱᱟ ᱠᱚᱨᱮ ᱵᱚᱨᱱᱚᱱ ᱟᱠᱟᱱᱟ᱾ ᱡᱮᱞᱮᱠᱟ ᱠᱟᱨᱮ ᱠᱤᱥᱱᱤ ᱚᱱᱚᱬᱦᱮ, ᱚᱠᱛᱚ ᱵᱟᱹᱱᱩᱜᱼᱟ, ᱚᱱᱟ ᱚᱱᱚᱬᱦᱮ ᱱᱚᱰᱮ ᱫᱚ ᱵᱟᱹᱧ ᱞᱟᱹᱭᱟ᱾ ᱛᱚ ᱚᱱᱠᱟᱜᱮ ᱟᱨᱦᱚᱸ ᱚᱠᱟ ᱡᱚᱠᱷᱮᱡ ᱫᱚ ᱫᱟᱨᱮ ᱨᱮᱭᱟᱜ ᱢᱤᱫ ᱠᱩᱥᱟᱹ ᱵᱟᱦᱟ ᱧᱮᱞ ᱠᱟᱛᱮ ᱟᱡ ᱦᱮᱲᱟᱢ ᱦᱟᱦᱟᱲᱟᱜ ᱟᱹᱫᱟᱹᱭ ᱠᱚᱭ ᱥᱚᱫᱚᱨ ᱠᱟᱫᱟ ᱵᱩᱫᱷᱤᱨᱟᱢ ᱦᱮᱢᱵᱨᱚᱢ ᱨᱩᱥᱤᱠᱟ᱾ ᱨᱚᱲᱟᱹᱧ ᱢᱮᱥᱮ ᱚᱱᱚᱬᱦᱮ ᱨᱮᱭᱟᱜ ᱢᱤᱫᱴᱮᱱ ᱛᱷᱟᱨ ᱫᱚ ᱱᱚᱝᱠᱟ: ᱢᱤᱫ ᱠᱩᱥᱟᱹ ᱵᱟᱦᱟ ᱥᱟᱨᱛᱷᱤ ᱟᱦᱟ, ᱥᱤᱫᱟᱹᱧ ᱛᱚᱸᱜᱮᱡᱤᱧ ᱥᱮᱧ ᱪᱮᱨᱮᱡᱟ᱾ ᱞᱟᱸᱫᱟᱭ ᱢᱩᱨᱩᱡ ᱢᱩᱨᱩᱡ, ᱞᱮᱣᱮᱨ ᱠᱚᱫᱚᱨ ᱛᱩᱞᱩᱡ, ᱜᱷᱟᱱᱮ ᱫᱚᱭ ᱦᱚᱦᱚᱭ, ᱜᱷᱟᱱᱮᱭ ᱜᱟᱣᱤ᱾ ᱛᱮᱛᱨᱮ 1978 ᱪᱷᱟᱯᱟ᱾ ᱫᱷᱟᱹᱨᱛᱤ ᱨᱮ ᱚᱠᱚᱭᱟᱜ ᱦᱚᱸ ᱫᱤᱱ ᱫᱚ ᱥᱚᱢᱟᱱ ᱵᱟᱝ ᱪᱟᱞᱟᱜᱼᱟ᱾ ᱥᱩᱠ ᱛᱟᱭᱚᱢ ᱫᱩᱠ, ᱫᱩᱠ ᱛᱟᱭᱚᱢ ᱥᱩᱠ, ᱚᱛᱚᱢ ᱛᱟᱭᱚᱢ ᱦᱤᱡᱩᱜᱼᱟ, ᱡᱚᱛᱚ ᱦᱚᱲ ᱵᱚᱱ ᱵᱟᱲᱟᱭᱟ᱾ ᱢᱤᱫ ᱠᱟᱛᱷᱟ ᱛᱮ, ᱥᱩᱠ ᱫᱩᱠ ᱫᱚ ᱡᱚᱛᱚ ᱦᱚᱲᱟᱜ ᱡᱤᱭᱚᱱ ᱜᱮ ᱪᱟᱨᱠᱟ ᱯᱩᱛᱤ ᱞᱮᱠᱟ ᱟᱹᱪᱩᱨ ᱵᱤᱦᱤᱨᱚᱜ ᱠᱟᱱᱟ᱾ ᱨᱮᱸᱜᱮᱡ ᱦᱚᱲ ᱠᱚ ᱢᱮᱱᱟ, ᱠᱤᱥᱟᱹᱬ ᱦᱚᱲ ᱫᱚ ᱡᱟᱹᱱᱤᱡ ᱟᱹᱰᱤ ᱥᱩᱠ ᱨᱮ ᱦᱮᱱᱟᱜ ᱟᱠᱟᱫ ᱠᱚᱣᱟ᱾ ᱟᱨ ᱟᱞᱮ ᱦᱟᱱᱮ ᱡᱚᱢ ᱧᱩᱣᱟᱜ ᱛᱟᱠᱚ ᱪᱮᱫ ᱵᱷᱟᱵᱽᱱᱟ ᱜᱮ ᱵᱟᱹᱱᱩᱜᱼᱟ᱾ ᱟᱨ ᱱᱚᱛᱮ ᱠᱤᱥᱟᱹᱬ ᱦᱚᱲ ᱠᱚ ᱢᱮᱱᱟ, ᱨᱮᱸᱜᱮᱡ ᱦᱚᱲ ᱜᱮ ᱟᱹᱰᱤ ᱱᱟᱯᱟᱭ ᱨᱮ ᱦᱮᱱᱟᱜ ᱟᱠᱟᱫ ᱠᱚᱣᱟ, ᱠᱟᱹᱢᱤᱭᱟᱠᱚ, ᱡᱚᱢᱟᱠᱚ, ᱮᱱᱮᱡ ᱟᱠᱚ, ᱥᱮᱨᱮᱧ ᱟᱠᱚ᱾ ᱢᱮᱱᱠᱷᱟᱱ ᱚᱠᱚᱭᱟᱜ ᱦᱚᱸ ᱢᱚᱱᱮ ᱛᱤᱨᱯᱤᱛ ᱫᱚ ᱵᱟᱹᱱᱩᱜᱼᱟ᱾ ᱱᱚᱝᱠᱟᱱ ᱚᱱᱚᱬᱦᱮ ᱠᱚ ᱩᱱᱤᱭᱟᱜ ᱚᱱᱚᱬᱦᱮ ᱨᱮ ᱟᱭᱢᱟ ᱜᱮ ᱥᱟᱨ ᱥᱟᱫᱽᱞᱮ ᱠᱟᱱᱟ᱾ ᱚᱱᱟ ᱫᱚ ᱱᱚᱰᱮ ᱫᱚ ᱵᱟᱹᱧ ᱞᱟᱹᱭᱮᱫ ᱛᱟᱵᱚᱱᱟ ᱱᱤᱭᱟᱹ ᱜᱷᱟᱹᱲᱤᱡ᱾ ᱛᱚ ᱢᱚᱱᱮᱨᱮ ᱱᱚᱝᱠᱟᱱ ᱫᱤᱥ ᱦᱩᱫᱤᱥ ᱛᱟᱦᱮᱸ ᱠᱟᱛᱮ ᱦᱚᱸ ᱚᱱᱚᱬᱦᱮ ᱫᱚ ᱟᱹᱰᱤ ᱮᱥᱠᱟᱨ ᱜᱮ ᱟᱹᱭᱠᱟᱹᱣ ᱠᱟᱫᱟ, ᱮᱠᱟᱠᱤᱛᱛᱚ ᱵᱳᱫᱷ ᱡᱟᱦᱟᱸ ᱠᱚ ᱢᱮᱛᱟᱜᱼᱟ᱾ ᱚᱱᱟ ᱠᱚ ᱚᱱᱚᱬᱦᱮ ᱨᱮ, ᱥᱮᱨᱮᱧ ᱨᱮ ᱚᱱᱟ ᱠᱚ ᱵᱷᱟᱵᱽᱱᱟ ᱦᱚᱸ ᱥᱚᱫᱚᱨ ᱠᱟᱱᱟ᱾ ᱢᱚᱱᱮ ᱦᱩᱭ ᱠᱟᱱᱟ ᱱᱩᱱᱟᱹᱜ ᱢᱟᱨᱟᱝ ᱫᱷᱟᱹᱨᱛᱤ ᱨᱮ ᱟᱡ ᱫᱚ ᱮᱥᱠᱟᱨ ᱜᱮ ᱢᱮᱱᱟᱭᱟ, ᱟᱭᱟᱜ ᱨᱮᱸᱜᱮᱡ ᱨᱟᱵᱟᱝ ᱨᱮᱭᱟᱜ ᱛᱮᱞᱟ ᱫᱚ ᱚᱠᱚᱭ ᱴᱷᱮᱱ ᱮ ᱮᱢᱟ? ᱵᱷᱩᱨᱠᱟᱹ ᱤᱯᱤᱞ ᱚᱱᱚᱬᱦᱮ ᱨᱮ ᱩᱱᱤᱭᱟᱜ ᱮᱥᱠᱟᱨ ᱟᱹᱫᱤ ᱥᱮ ᱮᱠᱟᱠᱤᱛᱛᱚ ᱵᱳᱫᱷ ᱫᱚ ᱱᱚᱝᱠᱟ᱾ ᱛᱟᱞᱟ ᱧᱤᱫᱟᱹᱧ ᱮᱵᱷᱮᱱ ᱟᱠᱟᱱ, ᱟᱹᱨᱤᱧ ᱫᱟᱬᱟ ᱵᱟᱲᱟᱭ, ᱩᱫᱟᱹᱥ ᱡᱤᱣᱤ ᱢᱚᱱᱮᱭᱟᱛᱮ ᱚᱠᱚᱭ ᱟᱫᱚᱧ ᱨᱚᱲᱟ? ᱟᱹᱭᱠᱟᱹᱣ ᱮᱱᱟ ᱱᱤᱪᱚᱱ ᱱᱤᱡᱷᱩᱢ ᱱᱚᱣᱟ ᱢᱚᱧᱪᱚ ᱯᱩᱨᱤ, ᱮᱱᱤᱧ ᱟᱸᱡᱚᱢ ᱛᱚᱸᱜᱮ ᱟᱠᱟᱱ ᱨᱟᱜ ᱮᱫᱟᱭ ᱯᱷᱩᱜᱩᱲᱤ᱾ ᱱᱚᱛᱮᱧ ᱠᱚᱭᱚᱜ ᱢᱮᱫ ᱥᱩᱨ ᱨᱮ ᱧᱤᱨᱟᱜ ᱨᱤᱢᱤᱞ ᱨᱟᱦᱞᱟ, ᱟᱹᱨᱤᱧ ᱧᱮᱞᱟ ᱯᱩᱞᱩᱜ ᱯᱩᱞᱩᱜ ᱥᱤᱧ ᱧᱤᱫᱟᱹ ᱟᱦᱞᱟ, ᱥᱤᱧ ᱪᱟᱸᱫᱚ ᱟᱦᱞᱟ᱾ ᱜᱷᱩᱜᱩ ᱨᱮᱭᱟᱜ ᱦᱚᱦᱚ ᱛᱮᱫᱚ ᱚᱠᱚᱭ ᱟᱫᱚᱭ ᱜᱚᱝ ᱠᱟᱱᱟ? ᱫᱷᱟᱹᱨᱛᱤ ᱨᱟᱱᱤ ᱡᱟᱹᱯᱤᱫ ᱟᱠᱟᱫ ᱜᱚᱴᱟ ᱧᱤᱫᱟᱹᱭ ᱩᱜ ᱫᱩᱜ᱾ ᱮᱱᱦᱚᱸᱭ ᱪᱮᱴᱷᱟ ᱜᱮᱭᱟ ᱦᱚᱯᱚᱱ ᱠᱚᱛᱟᱭ ᱦᱟᱹᱥᱩ᱾ ᱠᱩᱠᱞᱤ ᱥᱟᱱᱟᱧ ᱪᱮᱫᱟᱜ ᱢᱤᱱᱟᱹᱧ ᱮᱵᱷᱮᱱ ᱠᱟᱛᱮ ᱛᱮᱦᱮᱧ? ᱨᱚᱲ ᱨᱩᱣᱟᱹᱲᱟᱹᱧ ᱫᱚ ᱟᱸᱡᱚᱢ ᱮᱫᱟᱹᱧ ᱜᱷᱩᱜᱩ ᱨᱮᱭᱟᱜ ᱥᱮᱨᱮᱧ᱾ ᱛᱮᱛᱨᱮ 1976᱾ ᱛᱚ ᱱᱩᱭ ᱠᱩᱦᱤᱨᱟᱢ ᱦᱮᱢᱵᱨᱚᱢ ᱨᱩᱥᱤᱠᱟ ᱫᱚ ᱚᱱᱚᱬᱦᱤᱭᱟᱹ ᱥᱩᱢᱩᱝ ᱮ ᱛᱟᱦᱮᱸ ᱠᱟᱱᱟ, ᱚᱱᱠᱟ ᱫᱚ ᱵᱟᱝ᱾ ᱢᱤᱫ ᱠᱚᱢ ᱩᱱᱤ ᱫᱚ ᱚᱱᱚᱬᱦᱤᱭᱟᱹ, ᱜᱟᱭᱱᱟᱦᱟ, ᱥᱮᱨᱮᱧ ᱠᱟᱹᱨᱤᱜᱚᱨ, ᱟᱭᱢᱟ ᱜᱩᱱᱟᱱ ᱦᱚᱲᱮ ᱛᱟᱦᱮᱸ ᱠᱟᱱᱟ᱾ ᱥᱟᱱᱛᱟᱲ ᱦᱚᱲ ᱪᱮᱛᱟᱱ ᱨᱮ ᱜᱟᱵᱟᱱ ᱟᱠᱟᱱ ᱟᱡ ᱚᱞᱟᱜ ᱫᱤᱥᱚᱢ ᱵᱷᱚᱠᱛᱟ ᱜᱟᱭᱟᱱ ᱦᱚᱸ ᱩᱱᱤ ᱫᱚᱭ ᱚᱞ ᱞᱮᱫ ᱛᱟᱦᱮᱱᱟ᱾ ᱚᱱᱟ ᱫᱚ ᱵᱟᱝ ᱪᱷᱟᱯᱟ ᱥᱚᱫᱚᱨ ᱟᱠᱟᱱᱟ᱾ ᱚᱱᱟ ᱨᱮ ᱟᱡ ᱦᱚᱸᱭ ᱨᱮᱸᱜᱮᱡ ᱦᱚᱲᱟᱜ ᱪᱚᱨᱤᱛ ᱨᱮᱭ ᱜᱟᱭᱟᱱ ᱟᱠᱟᱫᱟ, ᱦᱟᱲᱟᱢ ᱦᱚᱲᱟᱜ, ᱢᱤᱢᱤᱫ ᱦᱟᱲᱟᱢ ᱦᱚᱲᱟᱜ ᱪᱚᱨᱤᱛ ᱨᱮᱭ ᱜᱟᱭᱟᱱ ᱞᱮᱫ ᱛᱟᱦᱮᱱᱟ᱾ ᱚᱱᱠᱟᱜᱮ ᱨᱚᱵᱤᱞᱟᱞ ᱴᱩᱰᱩᱣᱟᱜ ᱜᱟᱭᱟᱱ ᱵᱤᱨᱥᱟᱹ ᱵᱤᱨ ᱨᱮᱫᱚ ᱵᱤᱨᱥᱟᱹ ᱢᱩᱱᱰᱟᱹ ᱟᱡ ᱵᱟᱵᱟ ᱥᱩᱠᱷᱱᱟᱹ ᱢᱩᱱᱰᱟᱹᱣᱟᱜ ᱵᱷᱩᱢᱤᱠᱟ ᱨᱮᱭ ᱜᱟᱭᱟᱱ ᱞᱮᱫᱟ᱾ ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱ ᱯᱩᱛᱷᱤ ᱨᱮᱫᱚ ᱱᱟᱜᱟ ᱦᱟᱲᱟᱢᱟᱜ ᱪᱚᱨᱤᱛ ᱨᱮᱭ ᱚᱵᱷᱤᱱᱚᱭ ᱠᱟᱫᱟ᱾ ᱚᱱᱟ ᱵᱮᱜᱚᱨ ᱢᱟᱱᱰᱤ ᱠᱤᱥᱟᱹᱬ ᱠᱤᱥᱠᱩ ᱨᱟᱯᱟᱡᱽ ᱜᱟᱭᱟᱱ ᱨᱮᱦᱚᱸ ᱩᱱᱤ ᱫᱚᱭ ᱚᱵᱷᱤᱱᱚᱭ ᱞᱮᱫ ᱛᱟᱦᱮᱱᱟ᱾ ᱟᱨ ᱚᱱᱟ ᱵᱤᱫᱟᱹᱞ ᱱᱚᱰᱮ ᱱᱤᱡ ᱵᱟᱸᱠᱩᱲᱟ ᱡᱮᱞᱟ ᱨᱮᱱ ᱢᱟᱱᱚᱛᱟᱱ ᱵᱷᱩᱥᱚᱱ ᱪᱚᱱᱫᱨᱚ ᱦᱮᱢᱵᱨᱚᱢ ᱦᱚᱛᱮᱛᱮ ᱵᱮᱨᱮᱫ ᱞᱮᱱ ᱪᱟᱸᱫᱟᱱ ᱚᱯᱮᱨᱟ, ᱟᱵᱚᱨᱮᱱ ᱱᱚᱵᱤᱱ ᱵᱮᱥᱨᱟ ᱥᱮᱴᱮᱨ ᱠᱟᱱᱟ, ᱩᱱᱤ ᱚᱱᱟ ᱫᱚ ᱵᱷᱟᱜᱮ ᱵᱟᱰᱟᱭᱟ᱾ ᱚᱱᱟ ᱨᱮᱦᱚᱸ ᱩᱱᱤ ᱫᱚ ᱥᱮᱞᱮᱫ ᱠᱟᱛᱮ ᱜᱟᱭᱟᱱ ᱞᱮᱫ ᱛᱟᱦᱮᱱᱟ᱾ ᱵᱤᱦᱟᱨ ᱨᱮᱭᱟᱜ ᱪᱟᱸᱫᱟᱱ ᱠᱤᱭᱟᱹᱨᱤ, ᱢᱟᱭᱛᱷᱚᱱ, ᱢᱚᱥᱟᱵᱚᱱᱤ ᱟᱨ ᱯᱚᱪᱷᱤᱢ ᱵᱟᱝᱞᱟ ᱨᱮᱭᱟᱜ ᱥᱩᱥᱩᱱᱤᱭᱟᱹ, ᱥᱤᱢᱞᱟᱯᱟᱞ, ᱨᱟᱢᱜᱚᱲ, ᱡᱷᱟᱲᱜᱨᱟᱢ, ᱯᱟᱠᱯᱤᱰᱨᱟ ᱮᱢᱟᱱ ᱟᱭᱢᱟ ᱴᱷᱟᱶ ᱨᱮ ᱚᱱᱟ ᱵᱤᱫᱟᱹᱞ ᱚᱱᱟ ᱠᱚ ᱜᱟᱭᱟᱱ ᱩᱫᱩᱜ ᱞᱮᱱ ᱛᱟᱦᱮᱱᱟ᱾ ᱡᱚᱛᱚ ᱴᱷᱮᱱ ᱟᱵᱚᱨᱮᱱ ᱜᱩᱦᱤᱨᱟᱢ ᱵᱟᱹᱵᱩ ᱚᱸᱰᱮ ᱚᱵᱷᱤᱱᱚᱭ ᱠᱟᱫᱟᱭ᱾ ᱚᱱᱚᱬᱦᱤᱭᱟᱹ ᱜᱩᱦᱤᱨᱟᱢ ᱦᱮᱢᱵᱨᱚᱢ ᱞᱟᱹᱭ ᱛᱮᱫᱚ ᱩᱛᱷᱟᱹᱱ ᱚᱠᱛᱚ ᱞᱟᱜᱟᱜᱼᱟ, ᱟᱫᱚ ᱚᱱᱛᱮ ᱵᱟᱹᱧ ᱞᱟᱹᱭ ᱠᱮᱫᱟ, ᱟᱨᱚ ᱟᱵᱚᱨᱮᱱ ᱢᱮᱱᱟᱜ ᱠᱚ ᱛᱟᱵᱚᱱᱟ᱾ ᱛᱚ ᱱᱩᱭ ᱚᱱᱚᱬᱦᱤᱭᱟᱹ ᱜᱩᱦᱤᱨᱟᱢ ᱦᱮᱢᱵᱨᱚᱢ ᱨᱩᱥᱤᱠᱟ ᱫᱚ ᱛᱮᱦᱮᱧ ᱟᱵᱚ ᱛᱟᱞᱟᱨᱮ ᱵᱟᱹᱱᱩᱜ ᱮᱭᱟ᱾ ᱯᱟᱨᱚᱢᱮᱱ 2011 ᱥᱟᱞ ᱨᱮ 11 ᱮᱯᱨᱤᱞ ᱩᱱᱤ ᱫᱚ ᱠᱷᱟᱛᱲᱟ ᱨᱮᱭᱟᱜ ᱟᱭᱟᱜ ᱚᱲᱟᱜ ᱨᱮ ᱡᱟᱭᱡᱩᱜᱽ ᱞᱟᱹᱜᱤᱫ ᱮ ᱫᱟᱜ ᱛᱚᱲᱚᱢᱮᱱᱟ᱾ ᱵᱟᱹᱜᱤ ᱦᱚᱴᱚᱣᱟᱫ ᱠᱚᱣᱟᱭ ᱦᱚᱯᱚᱱ ᱠᱤᱢᱤᱱ, ᱜᱚᱲᱚᱢ ᱠᱚᱲᱟ, ᱜᱚᱲᱚᱢ ᱠᱩᱲᱤ, ᱯᱮᱲᱟ ᱯᱟᱹᱲᱦᱟᱹ ᱟᱨ ᱟᱡ ᱨᱮᱱ ᱟᱞᱮᱠᱷᱟ ᱜᱟᱛᱮ᱾ ᱫᱚᱦᱚ ᱦᱚᱴᱚ ᱠᱟᱫᱟᱭ ᱟᱭᱟᱜ ᱟᱞᱮᱠᱷᱟ ᱥᱮᱨᱮᱧ, ᱚᱱᱚᱞ, ᱚᱱᱚᱬᱦᱮ, ᱜᱟᱭᱟᱱ ᱮᱢᱟᱱ ᱥᱟᱶᱦᱮᱫ ᱥᱤᱨᱡᱚᱱ᱾ ᱚᱱᱟ ᱚᱞ ᱪᱷᱟᱯᱟ ᱥᱚᱫᱚᱨ ᱨᱮᱭᱟᱜ ᱞᱟᱹᱠᱛᱤ ᱫᱚ ᱟᱵᱚᱣᱟᱜ, ᱟᱺᱜᱤᱵᱷᱟᱨ ᱫᱚ ᱟᱵᱚᱣᱟᱜ᱾ ᱢᱩᱪᱟᱹᱫ ᱨᱮ ᱚᱱᱚᱬᱦᱤᱭᱟᱹ ᱠᱟᱡᱚᱞᱤ ᱥᱚᱨᱮᱱᱟᱜ ᱚᱱᱚᱬᱦᱮ ᱧᱩᱢ ᱠᱟᱛᱮ ᱜᱩᱱ ᱢᱟᱱᱟᱣ ᱥᱟᱨᱦᱟᱣ ᱤᱧ ᱪᱟᱞᱟᱭᱟ ᱜᱩᱦᱤᱨᱟᱢ ᱨᱩᱥᱤᱠᱟ᱾ ᱚᱱᱟ ᱫᱚ ᱱᱚᱝᱠᱟ: ᱡᱟᱱᱟᱢ ᱞᱮᱱᱟᱢ ᱜᱩᱦᱤᱨᱟᱢ ᱥᱟᱱᱛᱟᱲ ᱛᱟᱞᱟ, ᱵᱷᱟᱨᱚᱛ ᱡᱟᱠᱟᱛ ᱨᱩᱥᱤᱠᱟ ᱟᱢᱨᱮᱱ ᱪᱮᱞᱟ᱾ ᱮᱦᱚ ᱠᱚᱵᱤ, ᱮᱦᱚ ᱨᱩᱥᱤᱠᱟ, ᱮᱦᱚ ᱠᱚᱵᱤ, ᱮᱦᱚ ᱡᱟᱱᱟᱢ ᱨᱩᱥᱤᱠᱟ, ᱥᱮᱨᱮᱧ ᱨᱟᱦᱟ ᱟᱢᱟᱜ ᱛᱚᱲᱟᱜ ᱞᱮᱠᱟ, ᱥᱮᱨᱮᱧ ᱨᱮ ᱚᱱᱚᱬᱦᱮ ᱨᱮ ᱟᱢᱟᱜ ᱮᱱᱮᱢ, ᱥᱟᱶᱦᱮᱫ ᱟᱸᱫᱳᱲ ᱨᱮ ᱥᱟᱢᱟᱱᱚᱢ ᱮᱢ᱾ ᱥᱟᱱᱛᱟᱲ ᱜᱷᱟᱨᱚᱸᱡᱽ ᱮ ᱫᱤᱥᱟᱹ ᱫᱚᱦᱚ ᱢᱮᱭᱟ᱾ ᱚᱱᱚᱞᱤᱭᱟᱹ, ᱚᱱᱚᱬᱦᱤᱭᱟᱹ, ᱨᱟᱦᱟᱪᱤᱭᱟᱹ, ᱥᱟᱶᱛᱟ ᱫᱚᱨᱚᱫᱤᱭᱟᱹ, ᱥᱟᱶᱦᱮᱫ ᱥᱩᱥᱟᱹᱨᱤᱭᱟᱹ, ᱟᱛᱟᱝ ᱢᱮ ᱡᱚᱦᱟᱨ, ᱮᱦᱳ ᱞᱟᱹᱣᱲᱤᱭᱟᱹ ᱜᱩᱫᱷᱤᱨᱟᱢ ᱦᱮᱢᱵᱨᱚᱢ ᱨᱩᱥᱤᱠᱟ᱾ ᱥᱟᱱᱟᱢ ᱠᱚ ᱜᱩᱱ ᱢᱟᱱᱟᱣ ᱡᱚᱦᱟᱨ ᱪᱟᱞ ᱟᱯᱮᱭᱟ᱾ ᱢᱩᱪᱟᱹᱫ ᱨᱮ ᱱᱚᱣᱟ ᱦᱚᱸ ᱠᱚ, ᱱᱚᱣᱟ ᱛᱚᱛᱛᱷᱚ ᱛᱚᱞᱟᱥ ᱦᱟᱛᱟᱣ ᱞᱟᱹᱜᱤᱫ ᱛᱮ ᱜᱚᱲᱚ ᱠᱚ ᱮᱢ ᱠᱟᱫᱤᱧ, ᱩᱱᱠᱩ ᱫᱚ ᱦᱩᱭᱩᱜ ᱠᱟᱱᱟ ᱠᱚ ᱚᱱᱚᱬᱦᱤᱭᱟᱹ ᱠᱟᱡᱚᱞᱤ ᱥᱚᱨᱮᱱ, ᱥᱤᱸᱜᱮ ᱦᱮᱢᱵᱨᱚᱢ ᱨᱩᱥᱤᱠᱟ ᱨᱮᱱ ᱦᱚᱯᱚᱱ ᱮᱨᱟ, ᱜᱳᱨ ᱪᱚᱱᱫᱨᱚ ᱢᱩᱨᱢᱩ ᱚᱱᱚᱞᱤᱭᱟᱹ ᱜᱟᱭᱱᱟᱦᱟᱨ, ᱱᱚᱵᱤᱱ ᱵᱮᱥᱨᱟ ᱚᱱᱚᱞᱤᱭᱟᱹ ᱜᱟᱭᱱᱟᱦᱟᱨ, ᱟᱨ ᱦᱚᱲ ᱥᱚᱢᱵᱟᱫ ᱠᱷᱮᱨᱣᱟᱞ ᱟᱲᱟᱝ ᱥᱩᱥᱟᱹᱨ ᱫᱷᱟᱨᱟ 33 ᱫᱤᱨ ᱦᱤᱨᱤ ᱥᱟᱶᱦᱮᱫ ᱥᱟᱠᱟᱢ ᱨᱮ ᱩᱪᱷᱟᱹᱱ ᱞᱮᱱ ᱠᱟᱱ ᱥᱮᱨᱮᱧ ᱟᱨ ᱚᱱᱚᱬᱦᱮ ᱠᱷᱚᱱ ᱱᱚᱣᱟ ᱜᱚᱲᱚᱧ ᱦᱟᱛᱟᱣ ᱠᱟᱫᱟ᱾ ᱫᱚᱦᱲᱟ ᱛᱮ ᱥᱟᱱᱟᱢ ᱠᱚ ᱞᱚᱭᱟ ᱚᱱᱚᱞᱤᱭᱟᱹ ᱚᱱᱚᱬᱦᱤᱭᱟᱹ ᱠᱚ, ᱡᱩᱣᱟᱹᱱ ᱚᱱᱚᱞᱤᱭᱟᱹ ᱚᱱᱚᱬᱦᱤᱭᱟᱹ ᱠᱚ, ᱥᱩᱵᱩᱫᱤᱭᱟᱹ ᱠᱚ ᱟᱨ ᱜᱟᱶᱛᱟ ᱨᱮᱱ, ᱥᱟᱱᱛᱟᱲ ᱚᱱᱚᱞᱤᱭᱟᱹ ᱜᱟᱶᱛᱟ ᱨᱮᱱ ᱪᱟᱪᱟᱞᱟᱣ ᱠᱚ ᱥᱟᱶᱛᱮ ᱱᱚᱣᱟ ᱯᱤᱨᱚᱲ ᱜᱟᱹᱰᱤ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱨᱮᱱ ᱯᱟᱹᱴᱷᱩᱣᱟᱹ ᱠᱚ ᱟᱨ ᱯᱨᱚᱯᱷᱮᱥᱟᱨ ᱥᱟᱱᱟᱢ ᱠᱚ ᱫᱚᱦᱲᱟ ᱠᱟᱛᱮ ᱜᱩᱱ ᱢᱟᱱᱟᱣ ᱡᱚᱦᱟᱨ ᱤᱧ ᱪᱟᱞ ᱟᱯᱮ ᱠᱟᱱᱟ᱾ ᱢᱟ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱟᱹᱛᱨᱤ ᱯᱩᱛᱷᱤ ᱨᱮᱱ ᱥᱟᱥᱟᱯᱲᱟᱣᱤᱡ ᱥᱟᱶ ᱥᱟᱶᱛᱮ ᱚᱱᱚᱞᱤᱭᱟᱹ, ᱚᱱᱚᱬᱦᱤᱭᱟᱹ ᱢᱚᱦᱟᱫᱮᱵ ᱦᱟᱸᱥᱫᱟ ᱜᱚᱢᱠᱮ ᱟᱹᱰᱤ ᱢᱚᱡᱽ ᱟᱭᱟᱜ ᱠᱟᱛᱷᱟᱛᱮ ᱜᱚᱦᱤᱨᱟᱢᱚᱱ ᱨᱩᱥᱤᱠᱟ ᱥᱟᱶᱦᱮᱫ ᱵᱷᱟᱵᱽᱱᱟ, ᱩᱱᱤᱭᱟᱜ ᱩᱭᱦᱟᱹᱨ, ᱩᱱᱤᱭᱟᱜ ᱚᱞ ᱵᱮᱞ ᱤᱫᱤ ᱠᱟᱛᱮ ᱟᱭᱢᱟ ᱠᱟᱛᱷᱟ ᱠᱷᱚᱡᱮᱨ ᱠᱷᱚᱱ ᱟᱵᱚᱭ ᱟᱞᱳᱪᱚᱱᱟ ᱟᱵᱚᱱᱟ᱾ ᱟᱵᱚ ᱱᱚᱰᱮ ᱞᱟᱹᱭ ᱠᱮᱫ ᱠᱷᱟᱹᱛᱤᱨ ᱤᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱡᱟᱠᱟᱛ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱛᱟᱦᱮᱱ ᱛᱟᱵᱚᱱᱟ᱾ ᱟᱨ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮᱫ ᱵᱚᱱᱟ᱾